ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱛᱮᱦᱮᱧ ᱡᱟᱹᱛᱤᱭᱟᱹᱨᱤ ᱥᱤᱥᱩ ᱠᱩᱲᱤ ᱜᱤᱫᱽᱨᱟᱹ ᱢᱟᱦᱟ᱾ ᱥᱤᱥᱩ ᱠᱩᱲᱤ ᱜᱤᱫᱽᱨᱟᱹ ᱠᱚ ᱥᱮᱪᱮᱫ, ᱡᱚᱢ ᱧᱩ, ᱟᱹᱭᱫᱟᱹᱨ, ᱡᱚᱛᱚᱱ ᱡᱚᱜᱟᱣ ᱤᱫᱤ ᱠᱟᱛᱮ ᱪᱮᱸᱜᱷᱟᱣᱱᱟ ᱯᱨᱚᱪᱟᱨ ᱫᱤᱥᱟᱹ ᱫᱤᱥᱚᱢ ᱡᱟᱠᱟᱛ ᱨᱮ ᱢᱟᱦᱟ ᱢᱟᱹᱦᱤᱛ ᱫᱚᱠᱚ ᱯᱟᱞᱟᱣᱮᱫ ᱠᱟᱱᱟ᱾ ᱥᱟᱶᱛᱟ ᱨᱮ ᱡᱟᱛᱮ ᱥᱤᱥᱩ ᱠᱩᱲᱤ ᱜᱤᱫᱽᱨᱟᱹ ᱠᱚ ᱥᱮ ᱛᱤᱨᱞᱟᱹ ᱠᱚ ᱪᱮᱛᱟᱱ ᱵᱷᱮᱫᱽ ᱵᱷᱟᱣ ᱟᱞᱚ ᱦᱩᱭᱩᱜ ᱢᱟ, ᱚᱱᱟ ᱫᱤᱥᱟᱹ ᱠᱟᱛᱮ ᱜᱮ 2008 ᱥᱟᱞᱮ ᱨᱮ ᱵᱷᱟᱨᱚᱛ ᱥᱚᱨᱠᱟᱨ ᱫᱚ ᱛᱤᱨᱞᱟᱹ ᱟᱨ ᱥᱤᱥᱩ ᱩᱛᱱᱟᱹᱣ ᱢᱚᱱᱛᱨᱚᱠ ᱪᱮᱸᱜᱷᱟᱣᱱᱟ ᱯᱟᱥᱱᱟᱣ ᱞᱟᱹᱜᱤᱫ ᱠᱟᱹᱢᱤ ᱦᱚᱨᱟ ᱛᱟᱞᱟᱛᱮ ᱢᱟᱦᱟ ᱢᱟᱹᱦᱤᱛ ᱫᱚ ᱮᱦᱚᱵ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱡᱟᱹᱛᱤᱭᱟᱹᱨᱤ ᱥᱤᱥᱩ ᱠᱩᱲᱤ ᱜᱤᱫᱽᱨᱟᱹ ᱢᱟᱦᱟ ᱨᱮ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱢᱤᱫ ᱥᱳᱥᱟᱞ ᱢᱤᱰᱤᱭᱟ ᱯᱳᱥᱴ ᱛᱟᱞᱟᱛᱮ ᱢᱟᱱᱚᱛᱟᱱ ᱢᱳᱫᱤ ᱫᱚᱭ ᱢᱮᱱ ᱠᱮᱫᱟ, ᱥᱚᱨᱠᱟᱨ ᱫᱚ ᱥᱮᱪᱮᱫ, ᱠᱟᱹᱨᱤᱜᱚᱲ ᱫᱟᱲᱮ, ᱦᱚᱲᱢᱚ ᱥᱟᱶᱟᱨ ᱥᱮᱵᱟ ᱪᱮᱛᱟᱱ ᱨᱮ ᱟᱥᱚᱠᱟᱭᱛᱮ ᱢᱮᱫ ᱞᱩᱛᱩᱨ ᱟᱠᱟᱫᱟᱭ, ᱡᱟᱦᱟᱸ ᱫᱚ ᱠᱩᱲᱤ ᱜᱤᱫᱽᱨᱟᱹ ᱠᱚᱣᱟᱜ ᱟᱹᱭᱫᱟᱹᱨ ᱨᱮᱦᱚᱸ ᱮᱱᱮᱢᱮ ᱫᱚᱦᱚ ᱟᱠᱟᱫᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱠᱩᱲᱤ ᱜᱤᱫᱽᱨᱟᱹ ᱠᱚ ᱪᱮᱛᱟᱱ ᱡᱟᱛᱮ ᱚᱠᱟ ᱞᱮᱠᱟᱱᱟᱜ ᱦᱚᱸ ᱵᱷᱮᱫᱽ ᱵᱷᱟᱣ ᱟᱞᱚ ᱛᱟᱦᱮᱱ ᱢᱟ, ᱚᱱᱟ ᱞᱟᱹᱜᱤᱫ ᱛᱮ ᱥᱚᱨᱠᱟᱨ ᱫᱚ ᱫᱤᱲᱦᱚ ᱨᱮ ᱢᱮᱱᱟᱭᱟ᱾ ᱢᱩᱬᱩᱫ ᱵᱟᱪᱷᱚᱱ ᱠᱚᱢᱤᱥᱚᱱᱟᱨ ᱨᱟᱡᱤᱵ ᱠᱩᱢᱟᱨ ᱢᱮᱱ ᱟᱠᱟᱫᱟᱭ, ᱵᱟᱭᱳᱢᱮᱴᱨᱤᱠ ᱦᱚᱨᱟ ᱫᱚ ᱮᱠᱮᱱ ᱱᱟᱣᱟᱱ ᱦᱚᱨᱟ ᱫᱚ ᱵᱟᱝ ᱠᱟᱱᱟ, ᱵᱤᱪᱠᱚᱢ ᱡᱟᱹᱞᱤ ᱵᱷᱳᱴ ᱟᱨ ᱡᱟᱦᱟᱸᱭ ᱠᱚᱣᱟᱜ ᱵᱟᱹᱲᱛᱤ ᱵᱷᱳᱴ ᱮ ᱟᱴᱚᱠᱟ, ᱥᱚᱴᱷᱤᱠ ᱦᱚᱲᱟᱜ ᱥᱚᱴᱷᱤᱠ ᱵᱷᱳᱴ ᱮᱢ ᱨᱮᱱᱟᱜ ᱵᱮᱵᱚᱥᱛᱷᱟ ᱦᱚᱸᱭ ᱠᱚᱨᱟᱣᱟ᱾ ᱱᱟᱣᱟ ᱫᱤᱞᱞᱤ ᱨᱮ ᱵᱟᱪᱷᱚᱱ ᱠᱚᱢᱤᱥᱚᱱ ᱯᱟᱦᱴᱟ ᱠᱷᱚᱱ ᱥᱟᱯᱲᱟᱣ ᱞᱮᱱ ᱵᱟᱨᱥᱤᱧᱟᱜ ᱢᱤᱫ ᱦᱮᱞᱢᱮᱞ ᱨᱮᱱᱟᱜ ᱫᱚᱥᱟᱨ ᱢᱟᱦᱟ ᱨᱮ ᱩᱱᱤ ᱫᱚᱭ ᱞᱮᱠᱪᱟᱨᱮᱫ ᱛᱟᱦᱮᱸᱱ᱾ ᱢᱟᱱᱚᱛᱟᱱ ᱠᱩᱢᱟᱨ ᱫᱚᱭ ᱢᱮᱱ ᱠᱮᱫᱟ, ᱵᱷᱳᱴᱟᱨ ᱠᱚᱣᱟᱜ ᱵᱟᱭᱳᱢᱮᱴᱨᱤᱠ ᱠᱟᱜᱚᱡᱽ ᱥᱟᱠᱟᱢ ᱦᱟᱛᱟᱣ ᱨᱮᱱᱟᱜ ᱠᱟᱹᱢᱤ ᱪᱟᱞᱟᱜ ᱠᱟᱱᱟ᱾ ᱵᱷᱳᱴᱟᱨ ᱠᱚ ᱡᱟᱛᱮ ᱫᱤᱥᱚᱢ ᱨᱮᱱᱟᱜ ᱡᱟᱦᱟᱸ ᱴᱚᱴᱷᱟ ᱠᱷᱚᱱ ᱜᱮ ᱟᱠᱚᱣᱟᱜ ᱵᱷᱳᱴ ᱠᱚ ᱮᱢ ᱫᱟᱲᱮᱭᱟᱜ ᱢᱟ, ᱚᱱᱟᱛᱮ ᱱᱚᱣᱟ ᱠᱟᱹᱨᱤᱜᱚᱲ ᱵᱟᱪᱷᱚᱱ ᱠᱟᱹᱢᱤ ᱨᱮ ᱦᱮᱞᱠᱟᱣ ᱮ ᱟᱹᱜᱩᱭᱟ᱾ ᱫᱟᱨᱟᱭ ᱠᱟᱱ ᱫᱤᱞᱞᱤ ᱵᱤᱫᱷᱟᱱᱥᱚᱵᱷᱟ ᱵᱟᱪᱷᱱᱟᱣ ᱨᱮᱱᱟᱜ ᱯᱨᱚᱪᱟᱨ ᱫᱚ ᱡᱚᱢᱠᱟᱣ ᱟᱠᱟᱱᱟ᱾ ᱫᱟᱨᱟᱭ ᱠᱟᱱ 5 ᱯᱷᱮᱵᱽᱨᱩᱣᱟᱨᱤ ᱫᱤᱞᱞᱤ ᱵᱤᱫᱷᱟᱱᱥᱚᱵᱷᱟ ᱵᱟᱪᱷᱱᱟᱣ, ᱵᱤᱡᱮᱯᱤ, ᱟᱢ ᱟᱫᱢᱤ ᱯᱟᱨᱴᱤ, ᱠᱚᱝᱜᱨᱮᱥ ᱜᱷᱟᱞᱚ ᱥᱟᱱᱟᱢ ᱨᱟᱡᱽᱟᱹᱨᱤᱠᱤᱭᱟᱹ ᱫᱚᱞ ᱠᱚᱣᱟᱜ ᱢᱤᱴᱤᱝ, ᱢᱤᱪᱷᱤᱞ, ᱨᱳᱰ ᱥᱳ ᱥᱟᱶᱛᱮ ᱚᱲᱟᱜ ᱚᱲᱟᱜ ᱯᱨᱚᱪᱟᱨ ᱨᱮ ᱡᱳᱨ ᱠᱚ ᱮᱢ ᱟᱠᱟᱫᱟ᱾ ᱡᱩᱫᱟᱹ ᱡᱩᱫᱟᱹ ᱟᱠᱷᱲᱟ ᱛᱟᱞᱟᱛᱮ ᱛᱮᱦᱮᱧ ᱡᱮᱜᱮᱛᱟᱹᱨᱤ ᱥᱮᱪᱮᱫ ᱢᱟᱦᱟ ᱤᱱᱴᱟᱨᱱᱮᱥᱱᱟᱞ ᱰᱮ ᱚᱯᱷ ᱮᱰᱩᱠᱮᱥᱚᱱ ᱠᱚ ᱢᱟᱱᱟᱣ ᱮᱫᱟ᱾ ᱡᱮᱜᱮᱛ ᱡᱟᱠᱟᱛ ᱨᱮ ᱥᱟᱱᱛᱤ, ᱢᱟᱱᱣᱟ ᱩᱯᱠᱟᱹᱨ, ᱩᱛᱱᱟᱹᱣ ᱟᱨ ᱞᱟᱦᱟᱱᱛᱤ ᱨᱮ ᱥᱮᱪᱮᱫ ᱫᱚ ᱢᱚᱦᱚᱛ ᱟᱱᱟᱜ ᱥᱟᱶ ᱡᱟᱹᱨᱩᱲ ᱟᱱᱟᱜ ᱮᱱᱮᱢ ᱮ ᱫᱚᱦᱚᱭᱟ᱾ ᱩᱛᱱᱟᱹᱣ ᱨᱮ ᱞᱟᱦᱟᱱᱛᱤ ᱨᱮᱱᱟᱜ ᱫᱚ ᱟᱹᱰᱤ ᱦᱟᱯᱲᱟᱜ ᱦᱟᱹᱛᱭᱟᱹᱨ ᱠᱟᱱᱟ ᱥᱮᱪᱮᱫ᱾ ᱚᱱᱟ ᱵᱟᱨᱛᱮ ᱥᱟᱵ ᱨᱟᱠᱟᱵ ᱞᱟᱹᱜᱤᱫ ᱜᱮ ᱫᱤᱥᱚᱢ ᱢᱟᱦᱟᱞ ᱨᱮᱱᱟᱜ ᱢᱟᱬᱛᱮ ᱢᱟᱰᱮᱨ 24 ᱡᱟᱱᱩᱣᱟᱨᱤ ᱢᱟᱦᱟ ᱫᱚ ᱡᱮᱜᱮᱛᱟᱹᱨᱤ ᱥᱮᱪᱮᱫ ᱢᱟᱦᱟ ᱞᱮᱠᱟᱛᱮᱭ ᱪᱷᱟᱹᱴᱭᱟᱹᱨ ᱟᱠᱟᱫᱟ᱾ ᱱᱮᱥᱟᱜ ᱡᱮᱜᱮᱛᱟᱹᱨᱤ ᱥᱮᱪᱮᱫ ᱢᱟᱦᱟ ᱨᱮᱱᱟᱜ ᱢᱩᱬ ᱵᱷᱟᱵᱽᱱᱟ ᱫᱚ ᱟᱨᱴᱤᱯᱷᱤᱥᱤᱭᱟᱞ ᱤᱱᱴᱮᱞᱤᱡᱮᱱᱥ ᱮᱱᱰ ᱮᱰᱩᱠᱮᱥᱚᱱ ᱥᱮ ᱠᱟᱹᱢᱤᱭᱟᱹ ᱟᱹᱠᱤᱞ ᱟᱨ ᱥᱤᱠᱷᱱᱟᱹᱛ, ᱡᱟᱦᱟᱸ ᱛᱟᱞᱟᱛᱮ ᱥᱤᱨᱡᱚᱱ ᱟᱨ ᱩᱛᱱᱟᱹᱣ ᱦᱩᱭᱩᱜᱚᱜᱼᱟ᱾ 26 ᱡᱟᱱᱩᱣᱟᱨᱤ ᱢᱟᱱᱣᱟᱨᱤ ᱢᱟᱦᱟ ᱨᱮᱱᱟᱜ ᱠᱩᱪᱠᱟᱣᱟᱡᱽ ᱧᱮᱞ ᱞᱟᱹᱜᱤᱫ ᱚᱱᱢᱟᱱ 10,000 ᱵᱤᱥᱮᱥ ᱯᱮᱲᱟ ᱠᱚ ᱱᱮᱣᱛᱟ ᱟᱠᱟᱫ ᱠᱚᱣᱟ᱾ ᱡᱟᱹᱛᱤᱭᱟᱹᱨᱤ ᱛᱷᱚᱠ ᱨᱮ ᱱᱚᱣᱟ ᱟᱠᱷᱲᱟ ᱨᱮ ᱢᱟᱱᱣᱟ ᱠᱚᱣᱟᱜ ᱥᱮᱞᱮᱫ ᱵᱟᱲᱦᱟᱣ ᱞᱟᱹᱜᱤᱫ ᱥᱚᱨᱠᱟᱨᱤ ᱠᱩᱨᱩᱢᱩᱴᱩ ᱨᱮᱱᱟᱜ ᱦᱤᱸᱥ ᱞᱮᱠᱟ ᱛᱮᱜᱮ ᱱᱚᱣᱟ ᱱᱮᱣᱛᱟ ᱫᱚ᱾ ᱵᱤᱥᱮᱥ ᱯᱮᱲᱟ ᱠᱚ ᱢᱩᱫᱽᱨᱮ ᱢᱮᱱᱟᱜ ᱠᱚᱣᱟ ᱟᱯᱫᱟ ᱢᱤᱛᱨᱚ ᱥᱣᱮᱪᱪᱷᱟᱥᱮᱵᱚᱠ, ᱟᱥᱟ ᱠᱟᱹᱢᱤᱭᱟᱹ, FPO, PM ᱠᱤᱥᱟᱱ ᱥᱚᱢᱢᱟᱱ ᱱᱤᱫᱷᱤ ᱥᱩᱵᱤᱫᱷᱟ ᱠᱚ ᱦᱟᱛᱟᱣᱮᱫ ᱮᱢᱟᱱ ᱠᱚ᱾ 36 ᱟᱱᱟᱜ ᱢᱟᱱᱣᱟᱨᱤ ᱢᱟᱦᱟ ᱞᱟᱦᱟ ᱦᱤᱞᱳᱜ ᱢᱮᱱᱫᱚ ᱜᱟᱯᱟ ᱥᱤᱸᱜᱟᱹᱲ 7 ᱴᱟᱲᱟᱝ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱡᱟᱹᱛᱤᱭᱟᱹᱨᱤ ᱫᱤᱥᱟᱹ ᱞᱮᱠᱪᱟᱨ ᱮ ᱮᱢᱟ᱾ ᱚᱱᱟᱛᱮ ᱜᱟᱯᱟ ᱥᱤᱸᱜᱟᱹᱲ 7 ᱴᱟᱲᱟᱝ 35 ᱴᱤᱲᱤᱡ ᱨᱮᱱᱟᱜ ᱵᱟᱝᱞᱟ ᱠᱷᱚᱵᱚᱨ ᱫᱚ ᱧᱤᱫᱟᱹ 8 ᱴᱟᱲᱟᱝ ᱨᱮ ᱩᱪᱷᱟᱹᱱᱚᱜᱼᱟ᱾ ᱧᱤᱫᱟᱹ 9 ᱴᱟᱲᱟᱝ ᱨᱮ ᱫᱤᱥᱚᱢ ᱜᱚᱢᱠᱮ ᱦᱟᱜ ᱵᱟᱝᱞᱟ ᱛᱚᱨᱡᱚᱢᱟ ᱩᱪᱷᱟᱹᱱᱚᱜᱼᱟ᱾ ᱧᱤᱫᱟᱹ 10 ᱴᱟᱲᱟᱝ ᱫᱚ ᱩᱪᱷᱟᱹᱱᱚᱜᱼᱟ ᱥᱟᱱᱟᱢ ᱯᱟᱹᱨᱥᱤ ᱚᱱᱚᱬᱦᱤᱭᱟᱹ ᱦᱮᱞᱢᱮᱞ ᱥᱮ ᱥᱚᱨᱵᱚ ᱵᱷᱟᱥᱟ ᱠᱚᱵᱤ ᱥᱚᱢᱢᱮᱞᱚᱱ ᱨᱮᱱᱟᱜ ᱵᱟᱝᱞᱟ ᱨᱮᱠᱚᱨᱰᱤᱝ᱾ ᱧᱤᱫᱟᱹ 10 ᱴᱟᱲᱟᱝ ᱨᱮᱱᱟᱜ ᱵᱟᱝᱞᱟ ᱠᱷᱚᱵᱚᱨ ᱫᱚ ᱟᱸᱡᱚᱢᱚᱜᱼᱟ FM gold ᱨᱮ᱾ ᱯᱚᱱᱚᱛ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱟᱨ ᱯᱚᱨᱤᱥᱮᱵᱟ ᱨᱮᱱᱟᱜ ᱥᱩᱵᱤᱫᱷᱟ ᱢᱟᱱᱣᱟ ᱠᱚᱴᱷᱮᱱ ᱥᱮᱴᱮᱨ ᱠᱟᱜ ᱞᱟᱹᱜᱤᱫ ᱫᱩᱣᱟᱨᱮ ᱥᱚᱨᱠᱟᱨ ᱠᱟᱹᱢᱤ ᱦᱚᱨᱟ ᱛᱮᱦᱮᱧ ᱮᱦᱚᱵ ᱟᱠᱟᱱᱟ᱾ ᱛᱚᱸᱜᱮ ᱛᱟᱦᱮᱱᱟ 1 ᱯᱷᱮᱵᱽᱨᱩᱣᱟᱨᱤ ᱥᱮᱛᱟᱜ 10 ᱴᱟᱲᱟᱝ ᱠᱷᱚᱱ ᱮᱦᱚᱵ ᱠᱟᱛᱮ ᱟᱹᱭᱩᱵ 4 ᱴᱟᱲᱟᱝ ᱦᱟᱹᱵᱤᱡ ᱥᱤᱵᱤᱨ ᱫᱚ ᱪᱟᱞᱟᱜᱼᱟ᱾ ᱜᱩᱴ 37 ᱜᱚᱴᱟᱝ ᱯᱟᱱᱛᱷᱟ ᱨᱮᱱᱟᱜ ᱱᱮᱦᱚᱨ ᱥᱟᱠᱟᱢ ᱡᱚᱢᱟᱜᱼᱟ᱾ ᱞᱚᱠᱠᱷᱤᱨ ᱵᱷᱟᱱᱰᱟᱨ, ᱠᱚᱱᱱᱟᱥᱨᱤ, ᱵᱨᱤᱫᱷᱟ ᱵᱷᱟᱛᱟ ᱞᱮᱠᱟᱱ ᱯᱟᱱᱛᱷᱟ ᱥᱟᱶᱛᱮ ᱱᱤᱛᱚᱜ ᱪᱟᱥ ᱡᱚᱱᱛᱨᱚ ᱠᱤᱨᱤᱧ ᱞᱟᱹᱜᱤᱫ ᱠᱟᱹᱣᱰᱤ ᱜᱚᱲᱚ ᱯᱟᱱᱛᱷᱟ ᱨᱮᱦᱚᱸ ᱱᱮᱦᱚᱨ ᱥᱟᱠᱟᱢ ᱮᱢ ᱞᱟᱹᱜᱤᱫ ᱥᱩᱡᱳᱜᱽ ᱧᱟᱢᱚᱜᱚᱜᱼᱟ᱾ ᱥᱤᱵᱤᱨ ᱨᱮ ᱡᱚᱢᱟ ᱟᱠᱟᱱ ᱱᱮᱦᱚᱨ ᱥᱟᱠᱟᱢ ᱠᱚᱫᱚ 28 ᱯᱷᱮᱵᱽᱨᱩᱣᱟᱨᱤ ᱢᱩᱫᱽ ᱨᱮᱜᱮ ᱥᱟᱱᱟᱢ ᱚᱲᱮ ᱚᱲᱯᱟᱛ ᱠᱚ ᱧᱮᱞᱟ᱾ ᱱᱮᱦᱚᱨ ᱥᱟᱠᱟᱢ ᱤᱫᱤ ᱠᱟᱛᱮ ᱡᱟᱦᱟᱸᱭ ᱴᱟᱠᱟ ᱠᱚ ᱠᱷᱚᱡᱽ ᱞᱮᱠᱷᱟᱱ ᱚᱱᱟ ᱫᱚ ᱵᱟᱝ ᱥᱟᱦᱚᱜᱼᱟ ᱢᱮᱱᱛᱮ ᱯᱚᱱᱚᱛ ᱥᱚᱨᱠᱟᱨ ᱯᱟᱦᱴᱟ ᱠᱷᱚᱱ ᱵᱟᱲᱟᱭ ᱟᱠᱟᱱᱟ᱾ ᱵᱚᱞᱤᱣᱩᱰ ᱚᱵᱷᱤᱱᱮᱛᱟ ᱥᱮᱯᱷ ᱟᱞᱤ ᱠᱷᱟᱱ ᱪᱮᱛᱟᱱ ᱦᱟᱢᱞᱟ ᱜᱷᱚᱴᱚᱱ ᱨᱮ ᱢᱩᱢᱵᱟᱭ ᱯᱩᱞᱤᱥ ᱫᱚ ᱛᱮᱦᱮᱧ ᱟᱡᱟᱜ ᱵᱚᱭᱟᱱ ᱠᱚ ᱨᱮᱠᱚᱨᱰ ᱟᱠᱟᱫᱟ᱾ ᱯᱟᱨᱚᱢᱮᱱ 16 ᱡᱟᱱᱩᱣᱟᱨᱤ ᱟᱡᱟᱜ ᱚᱲᱟᱜ ᱨᱮ ᱢᱤᱫ ᱵᱮᱵᱟᱹᱲᱤᱡ ᱦᱚᱲ ᱞᱟᱥᱮᱨ ᱪᱷᱩᱨᱤ ᱛᱮᱠᱚ ᱥᱚᱵᱚᱜ ᱞᱮᱫᱮᱛᱮ ᱞᱚᱦᱚᱡᱩᱨᱤ ᱟᱠᱟᱱ ᱛᱟᱦᱮᱸᱱ ᱚᱵᱷᱤᱱᱮᱛᱟ ᱫᱚ᱾ ᱯᱩᱞᱤᱥ ᱴᱷᱮᱡ ᱚᱵᱷᱤᱱᱮᱛᱟ ᱫᱚ ᱜᱷᱚᱴᱚᱱ ᱨᱮᱱᱟᱜ ᱵᱤᱵᱚᱨᱚᱱᱮ ᱮᱢ ᱟᱠᱟᱫᱟ᱾ ᱥᱚᱞᱴᱞᱮᱠ ᱨᱮᱱᱟᱜ ᱡᱩᱵᱚ ᱵᱷᱟᱨᱚᱛᱤ ᱠᱨᱤᱲᱟᱝᱜᱚᱱ ᱨᱮ ᱛᱮᱦᱮᱧ ISL football match ᱨᱮ ᱤᱥᱴ ᱵᱮᱝᱜᱚᱞ ᱟᱨ ᱠᱮᱨᱟᱞᱟ ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱤᱥᱴ ᱵᱮᱝᱜᱚᱞ ᱫᱚ 16 ᱜᱚᱴᱟᱝ ᱢᱮᱪ ᱨᱮ 14 ᱯᱚᱭᱮᱱᱴ ᱦᱟᱢᱮᱴ ᱠᱟᱛᱮ ᱞᱤᱜᱽ ᱛᱟᱹᱞᱤᱠᱟ ᱨᱮᱱᱟᱜ 11 ᱟᱱᱟᱜ ᱡᱟᱭᱜᱟ ᱨᱮ ᱢᱮᱱᱟᱭᱟ᱾ ᱠᱮᱨᱟᱞᱟ ᱫᱚ 17 ᱢᱮᱪ ᱨᱮ 21 ᱯᱚᱭᱮᱱᱴ ᱦᱟᱢᱮᱴ ᱠᱟᱛᱮ ᱤᱨᱟᱹᱞ ᱟᱱᱟᱜ ᱡᱟᱭᱜᱟ ᱨᱮ ᱢᱮᱱᱟᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱥᱟᱶᱦᱮᱫ ᱟᱠᱷᱲᱟ ᱠᱤᱸᱫᱽᱨᱤ᱾ ᱯᱳᱭᱞᱳ ᱨᱮᱫᱚ ᱟᱸᱡᱚᱢ ᱛᱟᱵᱚᱱ ᱯᱮ ᱠᱟᱹᱦᱱᱤ ᱫᱩᱠᱷᱤ, ᱞᱟᱹᱭᱫᱟᱭ ᱨᱟᱠᱷᱚᱦᱚᱨᱤ ᱥᱚᱨᱮᱱ᱾ ᱥᱩᱲ ᱜᱮ ᱜᱟᱰᱟ ᱦᱚᱲ ᱠᱚ ᱛᱟᱲᱟᱢ ᱯᱟᱨᱚᱢᱚᱜ ᱵᱟᱸᱠ ᱴᱷᱮᱱ ᱵᱟᱹᱞᱤ ᱫᱩᱢᱪᱩᱜ ᱨᱮ ᱥᱤᱸᱜᱟᱹᱲ ᱚᱠᱛᱚ ᱯᱮ ᱯᱩᱱ ᱦᱚᱲ ᱪᱮᱫ ᱪᱚ ᱠᱮᱲᱮ ᱢᱮᱴᱮ ᱠᱚ ᱪᱷᱩᱴᱟᱹᱣ ᱟᱠᱟᱱᱟ᱾ ᱟᱪᱠᱟ ᱜᱮ ᱴᱚᱣᱟ ᱴᱚᱣᱟ ᱨᱟᱜ ᱟᱸᱡᱚᱢ ᱛᱮ ᱪᱤᱞᱤᱭᱟ ᱵᱷᱩᱛ ᱥᱮ ᱵᱚᱸᱜᱟ ᱢᱮᱱ ᱥᱟᱶᱛᱮ ᱫᱟᱨᱮ ᱡᱟᱹᱱᱩᱢ ᱵᱤᱞᱤ ᱨᱩᱠᱩ ᱠᱮᱫ ᱞᱮᱠᱟ ᱡᱚᱛᱚ ᱦᱚᱲᱟᱜ ᱦᱚᱲᱢᱚ ᱞᱩᱠ ᱞᱩᱠᱟᱹᱣ ᱜᱚᱫ ᱮᱱᱟ᱾ ᱥᱟᱸᱜᱮ ᱠᱚ ᱛᱟᱦᱮᱸ ᱠᱟᱱᱛᱮ ᱫᱟᱹᱲ ᱫᱚ ᱵᱟᱠᱚ ᱫᱟᱹᱲ ᱞᱮᱫᱟ᱾ ᱦᱟᱦᱟᱲᱟᱜ, ᱟᱹᱰᱤ ᱦᱟᱦᱟᱲᱟᱜ᱾ ᱮᱸᱜᱟᱛ ᱫᱚᱭ ᱜᱚᱡ ᱟᱠᱟᱱᱟ, ᱢᱮᱱᱠᱷᱟᱱ ᱜᱤᱫᱽᱨᱟᱹ ᱫᱚ ᱡᱮᱣᱮᱫ ᱜᱮᱭ ᱛᱟᱦᱮᱸ ᱠᱟᱱᱟ᱾ ᱱᱚᱣᱟ ᱨᱮ ᱡᱟᱦᱟᱸ ᱠᱟᱨᱚᱱ ᱢᱮᱱᱟᱜ ᱟᱨ ᱵᱟᱝ ᱛᱟᱦᱮᱱ, ᱚᱱᱟ ᱫᱚ ᱛᱷᱩᱠᱩᱢ᱾ ᱢᱮᱱᱠᱷᱟᱱ ᱟᱹᱫᱤᱵᱟᱹᱥᱤ ᱦᱚᱲ ᱦᱚᱯᱚᱱ ᱫᱚ ᱦᱟᱢᱟᱞ ᱦᱚᱲᱢᱚ ᱢᱚᱲᱟ ᱫᱚ ᱛᱤᱥ ᱦᱚᱸ ᱜᱤᱫᱽᱨᱟᱹ ᱟᱛᱮ ᱫᱚ ᱵᱟᱠᱚ ᱛᱚᱯᱟ ᱠᱚᱜᱮᱭᱟ᱾ ᱜᱮᱫ ᱛᱩᱫ ᱠᱟᱛᱮ ᱵᱷᱤᱱᱟᱹ ᱵᱷᱤᱱᱟᱹ ᱠᱚ ᱡᱟᱭᱜᱟ ᱠᱚᱣᱟ᱾ ᱢᱚᱱᱮ ᱡᱤᱣᱤ ᱠᱮᱴᱮᱡ ᱠᱟᱛᱮ ᱟᱹᱴᱩᱯᱟᱹᱴᱩ ᱜᱤᱫᱽᱨᱟᱹ ᱜᱮᱫ ᱛᱩᱫ ᱠᱟᱛᱮ ᱜᱤᱫᱽᱨᱟᱹ ᱦᱚᱵᱚᱨ ᱠᱟᱛᱮ ᱥᱟᱨᱜᱟ ᱦᱟᱥᱯᱟᱛᱟᱞ ᱠᱚ ᱤᱫᱤ ᱠᱮᱫᱮᱭᱟ᱾ ᱡᱚᱡᱚᱢ ᱫᱷᱟᱨᱮ ᱡᱟᱢᱟ ᱨᱮᱱᱟᱝ ᱛᱤ ᱫᱚ ᱢᱟᱭᱟᱢ ᱛᱮ ᱞᱚᱦᱚᱫ ᱟᱠᱟᱱᱟ᱾ ᱪᱮᱫᱟᱜ ᱵᱟᱝ ᱞᱚᱦᱚᱫᱚᱜᱼᱟ? ᱞᱟᱡ ᱠᱷᱚᱱ ᱜᱤᱫᱽᱨᱟᱹ ᱜᱮᱫ ᱛᱩᱫ ᱫᱚ ᱡᱟᱦᱟᱸᱭ ᱛᱟᱦᱟᱸᱭ ᱦᱚᱲᱟᱜ ᱠᱟᱹᱢᱤ ᱫᱚ ᱵᱟᱝ ᱠᱟᱱᱟ᱾ ᱠᱟᱹᱴᱤᱡ ᱥᱩᱢ ᱵᱷᱚᱨᱥᱟ ᱟᱹᱜᱩᱭ ᱞᱟᱹᱜᱤᱫ ᱢᱤᱫ ᱵᱳᱛᱚᱞ ᱯᱟᱹᱣᱨᱟᱹ ᱧᱩ ᱦᱚᱪᱚ ᱠᱟᱛᱮ ᱜᱤᱫᱽᱨᱟᱹ ᱜᱮᱫ ᱛᱩᱫ ᱩᱰᱩᱠ ᱦᱚᱪᱚ ᱦᱩᱭ ᱠᱟᱱ᱾ ᱵᱞᱮᱰ ᱛᱮ ᱡᱚᱡᱚᱢ ᱫᱷᱟᱨᱮ ᱫᱟᱹᱵᱤ ᱨᱮ ᱜᱮᱫ ᱵᱟᱡᱟᱣ ᱮᱱᱟ᱾ ᱥᱟᱦᱮᱵᱽ ᱰᱟᱠᱛᱟᱨ ᱩᱱᱠᱩ ᱧᱮᱞ ᱠᱟᱛᱮ ᱢᱮᱱ ᱜᱚᱫ ᱠᱮᱫᱟᱭ, ᱱᱤᱛᱚᱜ ᱦᱚᱸ ᱢᱚᱲᱟ ᱫᱚ ᱟᱹᱣᱨᱤ ᱯᱮ ᱤᱫᱤᱭᱮᱭᱟ? ᱦᱚᱵᱚᱨ ᱨᱮᱫᱚ ᱟᱨᱦᱚᱸ ᱪᱮᱫ? ᱢᱟᱭᱟᱢ ᱫᱚ ᱪᱤᱠᱟᱹᱛᱮ ᱢᱟᱭᱟᱢ ᱟᱠᱟᱱᱟ?" ᱨᱩᱯᱟᱹᱭ ᱢᱮᱫ ᱫᱟᱜ ᱡᱚᱨᱚ ᱡᱚᱨᱚ ᱞᱟᱹᱭ ᱮᱫᱟᱭ, "ᱰᱟᱠᱛᱟᱨ ᱥᱟᱦᱮᱵᱽ ᱤᱫᱤ ᱤᱫᱤᱛᱮ ᱟᱹᱭᱩᱵ ᱮᱱᱠᱷᱟᱱ ᱚᱠᱟᱨᱮ ᱚᱠᱟ ᱴᱷᱮᱱ ᱞᱮ ᱤᱫᱤᱭᱮᱭᱟ? ᱚᱱᱟᱛᱮ ᱚᱱᱟ ᱜᱟᱰᱟ ᱨᱮ ᱛᱚᱯᱟ ᱦᱚᱴᱚ ᱠᱟᱭ ᱜᱮᱞᱮ ᱜᱚᱴᱟ ᱠᱮᱫᱟ᱾ ᱢᱮᱱᱠᱷᱟᱱ ᱜᱮᱜᱮᱫ ᱞᱟᱹᱜᱤᱫ ᱦᱚᱲ ᱨᱮᱱᱟᱝ ᱞᱟᱹᱠᱛᱤ ᱛᱟᱦᱮᱸ ᱠᱟᱱᱛᱮ ᱩᱱ ᱥᱚᱢᱚᱭ ᱨᱮ ᱧᱟᱢ ᱠᱮᱫᱮᱭᱟᱞᱮ ᱴᱩᱭᱞᱩ ᱚᱡᱷᱟ᱾ ᱩᱱᱤᱭᱟᱝ ᱞᱟᱹᱠᱛᱤ ᱞᱮᱠᱟᱛᱮ ᱯᱟᱹᱣᱨᱟᱹ ᱟᱨ ᱵᱞᱮᱰ ᱞᱮ ᱠᱤᱨᱤᱧ ᱛᱚᱨᱟ ᱠᱮᱫᱟ᱾ ᱜᱮᱜᱮᱫ ᱚᱠᱛᱚ ᱩᱱᱤ ᱜᱤᱫᱽᱨᱟᱹ ᱫᱟᱹᱵᱤ ᱨᱮ ᱵᱟᱡᱟᱣ ᱮᱱ ᱠᱷᱟᱱ ᱨᱟᱜ ᱥᱟᱰᱮ ᱠᱮᱫᱟ᱾ ᱟᱫᱚ ᱟᱹᱴᱩᱯᱟᱹᱴᱩ ᱜᱮᱫ ᱛᱩᱫ ᱠᱟᱛᱮ ᱡᱟᱭᱜᱟ ᱦᱚᱴᱚ ᱠᱟᱛᱮ ᱮᱸᱜᱟᱛ ᱛᱮᱫ ᱱᱚᱜᱼᱚᱭ ᱟᱢ ᱴᱷᱮᱱ ᱞᱮ ᱟᱹᱜᱩ ᱟᱠᱟᱫᱮᱭᱟ᱾ ᱰᱟᱠᱛᱟᱨ ᱥᱟᱦᱮᱵᱽ, ᱱᱩᱭ ᱜᱤᱫᱽᱨᱟᱹ ᱫᱚᱢ ᱫᱚᱦᱚᱭᱮ ᱜᱮᱭᱟ, ᱵᱟᱝᱠᱷᱟᱱ ᱟᱹᱰᱤ ᱢᱩᱥᱠᱤᱞ ᱨᱮᱞᱮ ᱯᱟᱲᱟᱣ ᱜᱚᱫᱚᱜ ᱠᱟᱱᱟ᱾ ᱡᱮᱣᱮᱫ ᱛᱟᱦᱮᱱ ᱛᱮᱦᱚᱸ ᱪᱤᱠᱟᱹ ᱛᱮᱞᱮ ᱛᱚᱯᱟ ᱦᱚᱴᱚ ᱠᱟᱭᱟ ᱟᱨ ᱚᱠᱟᱨᱮ ᱵᱟᱞᱮ ᱜᱤᱰᱤ ᱦᱚᱴᱚ ᱠᱟᱭᱟ? ᱟᱞᱮ ᱫᱚ ᱦᱟᱴ ᱪᱟᱞᱟᱜ ᱦᱚᱲ, ᱱᱤᱛᱚᱜ ᱫᱚ ᱚᱠᱟᱨᱮ ᱢᱟᱥᱮ ᱢᱮᱱᱟᱜ ᱞᱮᱭᱟ? ᱰᱟᱠᱛᱟᱨ ᱥᱟᱦᱮᱵᱽ, ᱟᱢ ᱴᱷᱮᱱ ᱞᱮ ᱱᱮᱦᱚᱨᱚᱜ ᱠᱟᱱᱟ, ᱱᱩᱭ ᱜᱤᱫᱽᱨᱟᱹ ᱫᱚᱢ ᱫᱚᱦᱚᱭᱮ ᱜᱮᱭᱟ᱾" ᱥᱟᱦᱮᱵᱽ ᱰᱟᱠᱛᱟᱨᱮ ᱢᱮᱱ ᱜᱚᱫ ᱠᱮᱫᱟ, "ᱢᱟᱭ ᱜᱚᱰ, ᱩᱱᱤ ᱠᱩᱲᱤ ᱦᱚᱯᱚᱱ ᱫᱚ ᱚᱠᱟᱨᱮᱱ? ᱚᱠᱚᱭ?" ᱥᱤᱥᱴᱟᱨ, ᱥᱤᱥᱴᱟᱨ ᱦᱚᱦᱚ ᱠᱟᱛᱮ ᱩᱱᱤ ᱜᱤᱫᱽᱨᱟᱹ ᱫᱚᱭ ᱤᱫᱤ ᱦᱚᱪᱚ ᱠᱮᱫᱮᱭᱟ᱾ ᱟᱨᱮ ᱢᱮᱱ ᱮᱫᱟ, "ᱫᱚᱦᱚᱭᱮᱭᱟᱹᱧ, ᱟᱞᱚᱢ ᱵᱷᱟᱵᱽᱱᱟᱜᱼᱟ, ᱢᱮᱫ ᱫᱟᱜ ᱫᱚ ᱟᱞᱚᱢ ᱡᱚᱨᱚᱭᱟ᱾" ᱨᱩᱯᱟᱹᱭᱮ ᱞᱟᱹᱭ ᱮᱫᱟ, "ᱤᱧᱟᱹᱜ ᱢᱮᱫ ᱫᱟᱜ ᱨᱮᱱᱟᱜ ᱠᱟᱛᱷᱟ ᱪᱮᱫ ᱤᱧ ᱞᱟᱹᱭᱟ ᱥᱟᱦᱮᱵᱽ? ᱢᱮᱫ ᱠᱷᱚᱱ ᱛᱤᱨᱮ ᱞᱤᱸᱜᱤ ᱟᱬᱜᱚᱱᱟ, ᱩᱱ ᱫᱚ ᱡᱮᱢᱚᱱ ᱥᱮᱸᱜᱮᱞ ᱟᱝᱜᱽᱨᱟ᱾ ᱢᱮᱫ ᱠᱤᱱ ᱨᱮ ᱡᱚᱠᱷᱚᱱ ᱯᱮᱲᱮ ᱯᱮᱲᱮᱜᱼᱟ, ᱩᱱ ᱫᱚ ᱢᱮᱫ ᱫᱟᱜ, ᱟᱨ ᱵᱟᱝᱠᱷᱟᱱ ᱢᱤᱫ ᱴᱷᱚᱯ ᱫᱟᱜ᱾ ᱩᱭᱦᱟᱹᱨ ᱞᱮᱠᱷᱟᱱᱤᱧ ᱟᱹᱰᱤ ᱢᱟᱨᱟᱝ ᱛᱮ ᱜᱟᱨᱡᱟᱣ ᱜᱚᱫᱚᱜ ᱥᱟᱱᱟ ᱜᱚᱫᱤᱧᱟ᱾ ᱥᱮᱨᱢᱟ ᱨᱮ ᱦᱚᱭ ᱵᱷᱤᱱᱰᱤ ᱜᱩᱨᱞᱟᱹᱣ ᱨᱟᱠᱟᱵ ᱥᱟᱶᱛᱮ ᱨᱤᱢᱤᱞ ᱵᱤᱡᱽᱞᱤ ᱡᱷᱟᱞᱠᱟᱣ ᱢᱟᱞᱠᱟᱣ ᱢᱟᱞᱠᱟᱣ ᱛᱮ ᱡᱷᱟᱞᱠᱟᱣ ᱛᱤᱸᱜᱤᱫ ᱜᱚᱫ ᱠᱟᱹᱫᱤᱧ ᱞᱮᱠᱟᱧ ᱟᱴᱠᱟᱨ ᱜᱚᱫᱟ᱾ ᱦᱟᱭ ᱨᱮ ᱪᱟᱸᱫᱚ ᱵᱚᱸᱜᱟ, ᱡᱟᱦᱟᱸᱭ ᱦᱚᱲ ᱦᱚᱲᱟᱜ ᱵᱟᱭ ᱵᱩᱜᱤ ᱫᱟᱲᱮᱭᱟᱜᱼᱟ, ᱩᱱᱤ ᱫᱚ ᱦᱚᱲᱟᱜ ᱪᱟᱜ ᱮ ᱵᱟᱹᱲᱤᱡᱟ? ᱡᱟᱦᱟᱸᱭ ᱵᱟᱭ ᱜᱚᱜ ᱵᱷᱟᱹᱨᱭᱟᱹ ᱫᱟᱲᱮᱭᱟᱜᱼᱟ, ᱚᱱᱠᱟᱱ ᱵᱚᱡᱷᱟ ᱫᱚ ᱪᱟᱜ ᱮᱢ ᱞᱟᱫᱮᱭᱟᱭᱟ? ᱟᱢ ᱠᱩᱲᱤ ᱦᱚᱯᱚᱱ ᱦᱚᱸ ᱡᱟᱦᱟᱸ ᱵᱟᱢ ᱫᱤᱯᱤᱞ ᱥᱟᱢᱵᱲᱟᱣ ᱫᱟᱲᱮᱭᱟᱜ ᱞᱮᱠᱟᱱᱟᱜ ᱦᱟᱢᱟᱞ ᱫᱚ ᱪᱟᱜ ᱮᱢ ᱞᱟᱫᱮᱭᱟᱱ ᱛᱟᱦᱮᱸᱫ? ᱵᱟᱲᱟᱭ ᱜᱮᱭᱟᱢ, ᱮᱛᱚᱢ ᱠᱚᱭᱮ ᱠᱷᱟᱨᱟᱝ ᱫᱟᱲᱟᱝ ᱢᱮᱱᱟᱜᱼᱟ᱾ ᱞᱟᱦᱟ ᱛᱟᱭᱚᱢ ᱨᱮ ᱦᱚᱲ ᱵᱟᱠᱚ ᱛᱟᱦᱮᱸ ᱞᱮᱱᱠᱷᱟᱱ ᱚᱠᱚᱭ ᱫᱚᱭ ᱦᱟᱹᱨ ᱨᱟᱠᱟᱵ ᱢᱮᱭᱟ ᱥᱮ ᱦᱚᱵᱚᱨ ᱨᱟᱠᱟᱵ ᱢᱮᱭᱟ? ᱵᱟᱲᱟᱭ ᱜᱮᱭᱟᱢ, ᱱᱤᱭᱟᱹ ᱫᱤᱱ ᱦᱚᱲ ᱫᱚ ᱠᱟᱴ ᱢᱚᱱᱮ ᱦᱚᱲ, ᱨᱚᱦᱚᱲ ᱠᱟᱴ ᱞᱮᱠᱟ ᱨᱟᱹᱯᱩᱫᱚᱜᱼᱟ, ᱮᱱᱦᱚᱸ ᱵᱟᱠᱚ ᱞᱮᱣᱮᱫᱚᱜᱼᱟ᱾ ᱦᱚᱨ ᱦᱚᱨᱛᱮ ᱪᱟᱞᱟᱜ ᱦᱚᱲ ᱢᱟ ᱟᱭᱢᱟ ᱜᱮᱠᱚ ᱪᱟᱞᱟᱣ ᱦᱤᱡᱩᱜ ᱠᱟᱱᱟ᱾ ᱩᱠᱩᱨ, ᱩᱠᱩᱨ ᱠᱟᱹᱴᱤᱡ ᱦᱚᱸ ᱢᱚᱱᱮ ᱡᱤᱣᱤ ᱞᱚ ᱞᱮᱱ ᱛᱟᱠᱚᱣᱟ ᱥᱮ ᱠᱷᱤᱡᱞᱟᱹᱣ ᱞᱮᱱ ᱛᱟᱠᱚᱣᱟ? ᱠᱷᱟᱹᱞᱤ ᱦᱟᱭ ᱪᱚᱜ ᱵᱟᱲᱟ ᱠᱟᱛᱮ ᱟᱯᱟᱱ ᱟᱹᱯᱤᱱ ᱦᱚᱨ ᱛᱮᱠᱚ ᱥᱮᱱ ᱡᱚᱝᱟ᱾ ᱠᱷᱟᱹᱞᱤ ᱟᱨ ᱠᱚ ᱢᱮᱱ ᱤᱫᱤᱭᱮᱫᱟ, ᱚᱠᱟᱨᱮᱱ ᱚᱠᱚᱭ ᱪᱚ ᱵᱟᱪᱷᱟ ᱚᱯᱡᱩᱲᱤᱭᱟᱹ ᱠᱟᱛᱮ ᱚᱲᱟᱜ ᱠᱷᱚᱱᱮ ᱚᱰᱚᱠ ᱟᱠᱟᱱᱟ᱾ ᱡᱟᱦᱟᱸᱭ ᱯᱮ ᱵᱟᱲᱟᱭ ᱠᱷᱟᱱ ᱚᱲᱟᱜ ᱨᱮ ᱞᱟᱹᱭ ᱞᱟᱯᱚᱲ ᱟᱠᱚ ᱯᱮ, ᱤᱫᱤ ᱠᱮᱭᱟ ᱠᱚ᱾" ᱰᱟᱦᱟᱨ ᱫᱷᱩᱲᱤ ᱨᱮ ᱞᱩᱴᱩᱯᱩᱴᱩ ᱠᱟᱛᱮ ᱜᱟᱰᱟ ᱥᱚᱰᱚᱜ ᱨᱮ ᱜᱮᱨᱟᱝ ᱡᱚᱝ ᱠᱟᱱᱟ᱾ ᱟᱨ ᱢᱤᱫᱴᱟᱝ ᱠᱩᱲᱤ ᱦᱚᱯᱚᱱ ᱫᱚᱭ ᱢᱮᱱ ᱜᱚᱫ ᱠᱮᱫᱟ, "ᱚᱠᱚᱭ ᱵᱟᱹᱞᱴᱟᱹ ᱨᱟᱯᱟᱜ ᱡᱟᱹᱱᱤᱡ ᱪᱷᱟᱸᱫᱟᱜ ᱵᱚᱛᱚᱨ ᱛᱮ ᱯᱷᱟᱸᱫᱟ ᱯᱟᱹᱥᱤᱨ ᱦᱚᱴᱚ ᱠᱟᱛᱮ ᱫᱟᱹᱲ ᱡᱚᱝ ᱠᱟᱱᱟ, ᱟᱨ ᱵᱟᱝᱠᱷᱟᱱ ᱚᱲᱟᱜ ᱨᱮ ᱵᱟᱹᱦᱩ ᱜᱤᱫᱟᱹᱨ ᱠᱚ ᱢᱮᱱᱟᱜ ᱠᱚᱛᱟᱭᱟ᱾" ᱥᱮᱫᱟᱭ ᱫᱚ ᱮᱱᱛᱮ ᱚᱞᱚᱜ ᱯᱟᱲᱦᱟᱜ ᱨᱮᱱᱟᱜ ᱪᱚᱞᱚᱱ ᱜᱮ ᱵᱟᱝ ᱛᱟᱦᱮᱸ ᱠᱟᱱᱟ᱾ ᱵᱟᱝᱢᱟ ᱠᱚᱲᱟ ᱜᱤᱫᱽᱨᱟᱹ ᱚᱞᱚᱜ ᱯᱟᱲᱦᱟᱜ ᱥᱮᱬᱟ ᱞᱮᱠᱷᱟᱱ ᱠᱚ ᱰᱟᱹᱱ ᱠᱚ ᱡᱚᱢ ᱠᱚᱣᱟ, ᱟᱨ ᱠᱩᱲᱤ ᱜᱤᱫᱽᱨᱟᱹ ᱥᱮᱬᱟ ᱦᱚᱪᱚ ᱞᱮᱠᱚ ᱠᱷᱟᱱ ᱪᱮᱫ ᱦᱩᱭᱩᱜᱼᱟ? ᱠᱩᱲᱤ ᱜᱤᱫᱽᱨᱟᱹ ᱥᱮᱬᱟ ᱦᱚᱪᱚ ᱠᱟᱛᱮ ᱥᱮᱭ ᱛᱚ ᱦᱚᱲᱟᱜ ᱚᱲᱟᱜ ᱨᱮ ᱴᱩᱠᱩᱡ ᱜᱟᱥᱟᱣ ᱦᱩᱭᱩᱜ ᱛᱟᱠᱚᱣᱟ᱾ ᱱᱟᱦᱟᱜ ᱢᱟ ᱥᱤᱠᱷᱱᱟᱹᱛ ᱡᱩᱜᱽ, ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱛᱮᱠᱚ ᱚᱞᱚᱜ ᱯᱟᱲᱦᱟᱜ ᱠᱟᱱᱟ᱾ ᱠᱩᱲᱤ ᱜᱤᱫᱽᱨᱟᱹ ᱠᱷᱚᱱ ᱠᱚᱲᱟ ᱜᱤᱫᱽᱨᱟᱹ ᱫᱚ ᱚᱞᱚᱜ ᱯᱟᱲᱦᱟᱜ ᱨᱮ ᱮᱠᱟᱞ ᱢᱚᱱᱮ ᱵᱟᱝ ᱜᱟᱹᱰᱤᱭᱟᱹᱜ ᱠᱟᱱ ᱛᱟᱠᱚᱣᱟ᱾ ᱚᱲᱟᱜ ᱠᱷᱚᱱ ᱩᱰᱩᱠ ᱠᱟᱛᱮ ᱥᱮᱸᱫᱽᱨᱟ ᱥᱮᱛᱟ ᱞᱮᱠᱟ ᱥᱠᱩᱞ ᱧᱩᱛᱩᱢ ᱛᱮ ᱩᱰᱩᱠ ᱠᱟᱛᱮ ᱦᱟᱸᱰᱮ ᱱᱟᱰᱮ ᱠᱚ ᱛᱟᱲᱟᱜ ᱵᱟᱲᱟᱭᱟ᱾ ᱟᱫᱚ ᱚᱞᱚᱜ ᱯᱟᱲᱦᱟᱜ ᱫᱚ ᱦᱤᱴᱩ ᱨᱮ ᱦᱩᱭᱩᱜᱼᱟ, ᱴᱩᱝᱠᱤ ᱟᱡᱟᱨ ᱥᱤᱢ ᱞᱮᱠᱟ ᱠᱚ ᱠᱩᱴᱵᱩᱨ ᱵᱟᱲᱟᱭᱟ᱾ ᱟᱨ ᱢᱤᱫ ᱦᱚᱲᱮ ᱢᱮᱱ ᱜᱚᱫ ᱠᱮᱫᱟ, "ᱡᱟᱹᱱᱤᱡ ᱩᱱᱤ ᱠᱩᱲᱤ ᱦᱚᱯᱚᱱ ᱦᱚᱸ ᱛᱤᱱᱟᱹᱜ ᱪᱚᱠᱚ ᱮᱲᱮ ᱵᱟᱲᱟ ᱞᱮᱫᱮᱭᱟ᱾ ᱥᱟᱹᱲᱤ ᱠᱟᱹᱢᱟᱹᱧ, ᱥᱟᱝᱠᱟ ᱠᱟᱹᱢᱟᱹᱧ, ᱤᱧᱟᱹᱜ ᱛᱟᱞᱟ ᱚᱲᱟᱜ ᱫᱚ ᱟᱢ ᱜᱮᱢ ᱥᱚᱵᱷᱟᱭᱟ᱾" ᱵᱟᱝᱠᱷᱟᱱ ᱚᱲᱟᱜ ᱨᱮᱱ ᱟᱭᱳ ᱵᱟᱵᱟ ᱦᱚᱸ ᱱᱚᱝᱠᱟᱱᱟᱜ ᱫᱚ ᱪᱟᱜ ᱠᱚ ᱥᱟᱦᱟᱣᱟ ᱥᱮ ᱪᱟᱜ ᱠᱚ ᱠᱩᱥᱤᱭᱟᱜᱼᱟ? ᱦᱚᱲ ᱠᱚ ᱨᱚᱲᱟ, ᱡᱟᱦᱟᱸ ᱨᱮ ᱵᱚᱦᱚᱜ ᱛᱩᱞ ᱠᱟᱛᱮ ᱵᱟᱢ ᱨᱚᱲ ᱜᱟᱞᱢᱟᱨᱟᱣ ᱫᱟᱲᱮᱭᱟᱜᱼᱟ᱾ ᱮᱸᱜᱟ ᱟᱯᱟ ᱫᱚ ᱜᱤᱫᱽᱨᱟᱹᱣᱟᱜ ᱵᱩᱜᱤ ᱜᱮᱠᱚ ᱠᱷᱚᱡᱚᱜᱼᱟ, ᱵᱟᱹᱲᱤᱡᱚᱜ ᱢᱟ ᱚᱱᱠᱟᱱᱟᱜ ᱫᱚ ᱵᱟᱠᱚ ᱛᱤᱥ ᱦᱚᱸᱠᱚ ᱟᱥᱚᱜᱼᱟ᱾ ᱨᱟᱹᱜᱤ ᱛᱮ ᱢᱤᱫ ᱵᱟᱨ ᱠᱟᱛᱷᱟ ᱠᱚ ᱢᱮᱱ ᱮᱢᱟᱱ ᱞᱮᱠᱷᱟᱱ ᱦᱮᱡᱚᱜ ᱵᱮᱡᱚᱜ ᱚᱲᱟᱜ ᱠᱷᱚᱱ ᱩᱰᱩᱠ ᱪᱟᱞᱟᱜ ᱜᱮᱠᱚ ᱜᱚᱴᱟᱭᱟ᱾ ᱦᱮᱸᱫᱟ ᱜᱳ, ᱱᱩᱠᱩ ᱠᱩᱲᱤ ᱜᱤᱫᱽᱨᱟᱹ ᱦᱚᱸ ᱵᱟᱢ ᱵᱟᱪᱷᱟᱣᱟ, ᱵᱩᱜᱤᱜᱼᱟ ᱥᱮ ᱵᱟᱹᱲᱤᱡᱚᱜᱼᱟ, ᱥᱩᱠ ᱦᱩᱭᱩᱜᱼᱟ ᱥᱮ ᱫᱩᱠ ᱯᱩᱦᱟᱹᱣ ᱦᱩᱭᱩᱜᱼᱟ᱾ ᱧᱮᱞ ᱢᱟᱢ ᱧᱮᱞᱮᱫ ᱠᱚᱣᱟ ᱥᱩᱴ ᱵᱩᱴ ᱦᱚᱨᱚᱜ ᱠᱟᱛᱮ ᱪᱟ ᱫᱚᱠᱟᱱ, ᱞᱟᱹᱰᱤ ᱫᱚᱠᱟᱱ, ᱫᱚᱵᱟᱴᱤ ᱠᱚᱨᱮ ᱰᱩᱞᱩᱝ ᱜᱟᱹᱰᱤ ᱛᱮ ᱯᱷᱟᱹᱭ ᱯᱷᱟᱹᱭ ᱠᱚ ᱟᱹᱪᱩᱨ ᱵᱟᱲᱟᱭ ᱠᱟᱱᱟ᱾ ᱩᱱᱤ ᱫᱚ ᱥᱟᱹᱨᱤ ᱚᱞᱚᱜ ᱮ ᱵᱟᱲᱟᱭᱟ ᱥᱮ ᱵᱟᱝ, ᱟᱹᱥᱩᱞ ᱫᱟᱲᱮᱭᱟᱜ ᱞᱮᱠᱟᱱᱤᱡ ᱠᱟᱱᱟᱭ ᱥᱮ ᱵᱟᱝ, ᱢᱟᱫᱟᱨ ᱰᱷᱟᱹᱣᱨᱟᱹᱜ ᱮ ᱨᱩᱠᱩᱣᱟᱫ ᱢᱮᱭᱟ, ᱟᱢ ᱫᱚ ᱦᱚᱲᱮᱫ ᱯᱟᱴᱮᱫ ᱮᱢ ᱵᱚᱞᱚᱜ ᱞᱟᱹᱜᱤᱫᱚᱜᱼᱟ᱾ ᱪᱟᱞ ᱵᱟᱹᱱᱩᱜ ᱛᱟᱭ, ᱪᱩᱞᱦᱟᱹ ᱵᱟᱹᱱᱩᱜ ᱛᱟᱭ, ᱚᱱᱟ ᱨᱮᱭᱟᱜ ᱫᱚ ᱛᱚᱞᱟᱥ ᱫᱚ ᱵᱟᱢ ᱦᱟᱛᱟᱣ ᱵᱟᱲᱟ ᱞᱮᱫᱟ᱾ ᱱᱟᱦᱟᱜ ᱢᱟ ᱚᱞᱚᱜ ᱯᱟᱲᱦᱟᱜ ᱡᱩᱜᱽ ᱥᱮᱴᱮᱨ ᱟᱠᱟᱱᱟ᱾ ᱚᱲᱟᱜ ᱨᱮᱱ ᱦᱟᱲᱟᱢ ᱵᱩᱰᱷᱤ ᱠᱚ ᱞᱟᱹᱜᱤᱫ ᱦᱚᱸ ᱧᱤᱫᱟᱹ ᱥᱠᱩᱞ ᱠᱚ ᱠᱷᱩᱞᱟᱹᱣ ᱟᱠᱟᱫᱟ᱾ ᱡᱚᱛᱚ ᱠᱚᱜᱮ ᱚᱞᱚᱜ ᱯᱟᱲᱦᱟᱜ ᱥᱮᱬᱟ ᱦᱩᱭᱩᱜ ᱛᱟᱠᱚᱣᱟ᱾ ᱟᱯᱱᱟᱨ ᱛᱮ ᱟᱯᱱᱟᱨᱟᱜ ᱧᱩᱛᱩᱢ ᱚᱞ ᱦᱩᱭᱩᱜ ᱛᱟᱠᱚᱣᱟ᱾ ᱞᱮᱸᱜᱟ ᱛᱤ ᱨᱮᱭᱟᱜ ᱮᱸᱜᱟ ᱠᱟᱹᱴᱩᱵ ᱛᱮ ᱴᱤᱯ ᱪᱷᱟᱯ ᱫᱚ ᱟᱫᱚ ᱵᱟᱝ ᱪᱟᱞᱟᱜᱼᱟ, ᱥᱮᱬᱟᱭ ᱛᱮᱜᱮ ᱦᱩᱭᱩᱜᱼᱟ᱾ ᱟᱯᱮ ᱫᱚ ᱱᱤᱢ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱤᱭᱟᱹ ᱚᱠᱛᱚ ᱨᱮᱜᱮ ᱛᱚ ᱚᱞᱚᱜ ᱯᱟᱲᱦᱟᱜ ᱥᱮᱬᱟ ᱠᱟᱛᱮ ᱟᱹᱠᱤᱞ ᱜᱮᱭᱟᱱ ᱴᱷᱮᱢᱟ ᱡᱚᱢᱴᱷᱮ ᱠᱟᱛᱮ ᱡᱤᱣᱤ ᱨᱮᱱᱟᱝ ᱥᱤᱞᱯᱤᱧ ᱯᱮ ᱡᱷᱤᱡᱟ, ᱴᱟᱹᱴᱤ ᱯᱮ ᱞᱟᱰᱟᱜᱟ, ᱧᱩᱛᱟᱹᱛ ᱡᱤᱣᱤ ᱯᱮ ᱢᱟᱨᱥᱟᱞᱟ, ᱠᱩᱪᱤᱛ ᱢᱚᱱᱮ ᱯᱮ ᱯᱷᱟᱭᱞᱟᱭᱟ᱾ ᱢᱟᱥᱮ, ᱢᱮᱫ ᱯᱷᱤᱲᱠᱤ ᱠᱟᱛᱮ ᱫᱷᱟᱹᱨᱛᱤ ᱫᱩᱱᱤᱭᱟᱹ ᱥᱮᱫ ᱵᱮᱸᱜᱮᱫ ᱢᱟᱨᱥᱟᱞ ᱯᱮ᱾ ᱠᱩᱲᱤ ᱜᱤᱫᱽᱨᱟᱹ ᱠᱚᱲᱟ ᱜᱤᱫᱽᱨᱟᱹ ᱥᱚᱢᱟᱱ ᱛᱮ ᱚᱞᱚᱜ ᱯᱟᱲᱦᱟᱣ ᱠᱟᱛᱮ ᱵᱟᱡᱟᱨ ᱥᱟᱦᱟᱨ ᱱᱟᱜᱟᱨᱦᱟ ᱠᱚᱨᱮ ᱦᱚᱠ ᱟᱹᱭᱫᱟᱹᱨ ᱞᱮᱠᱟᱛᱮ ᱟᱹᱯᱤᱥ ᱠᱟᱪᱷᱟᱹᱨᱤ ᱠᱚᱨᱮ ᱠᱚ ᱠᱟᱹᱢᱤ ᱡᱚᱝ ᱠᱟᱱᱟ᱾ ᱱᱮᱛᱟᱨ ᱢᱟ ᱠᱩᱲᱤ ᱦᱚᱯᱚᱱ ᱦᱚᱸ ᱨᱟᱡᱽᱯᱟᱴ ᱠᱚ ᱪᱟᱞᱟᱣ ᱮᱫᱟ᱾ ᱠᱩᱲᱤ ᱠᱚᱲᱟ ᱡᱚᱛᱚ ᱥᱚᱢᱟᱱ, ᱚᱠᱟ ᱪᱤᱱᱵᱮᱫ ᱜᱮ ᱵᱟᱹᱱᱩᱜ ᱛᱟᱠᱚᱣᱟ᱾ ᱦᱚᱨ ᱦᱚᱨᱛᱮ ᱵᱟᱨ ᱯᱮ ᱦᱚᱲ ᱦᱤᱡᱩᱜ ᱧᱮᱞᱛᱮ, "ᱛᱷᱤᱨᱚᱜ ᱯᱮ ᱱᱟ, ᱚᱠᱚᱭ ᱪᱚᱠᱚ ᱦᱤᱡᱩᱜ ᱠᱟᱱᱟ" ᱢᱮᱱ ᱠᱟᱛᱮ ᱩᱱᱠᱩ ᱠᱩᱲᱤ ᱦᱚᱯᱚᱱ ᱫᱚᱠᱚ ᱪᱟᱞᱟᱣ ᱮᱱᱟ᱾ ᱨᱩᱯᱟᱹᱭ ᱫᱚ ᱵᱟᱡᱟᱨ ᱨᱮ ᱪᱟᱹᱠᱨᱤ ᱠᱟᱹᱢᱤ ᱠᱟᱹᱢᱤᱭᱟ᱾ ᱴᱷᱩᱲᱩ ᱴᱮᱢᱯᱟ ᱵᱟᱹᱡᱩᱱ ᱫᱚ ᱟᱠᱚ ᱚᱲᱟᱜ ᱨᱮᱠᱚ ᱠᱟᱹᱢᱤ ᱠᱟᱡᱽ ᱠᱚ ᱡᱚᱜᱟᱣᱟ ᱟᱨ ᱜᱟᱛᱮ ᱦᱚᱸᱠᱚ ᱜᱟᱛᱮ ᱠᱟᱱᱟ᱾ ᱱᱟᱦᱮᱞ ᱩᱨᱤᱡ ᱠᱤᱨᱤᱧ ᱞᱟᱹᱜᱤᱫ ᱜᱚᱲᱟᱫᱚᱨᱟ ᱦᱟᱴ ᱠᱚ ᱪᱟᱞᱟᱜ ᱠᱟᱱᱟ᱾ ᱪᱟᱞᱟᱜ ᱪᱟᱞᱟᱜ ᱛᱮ ᱵᱟᱹᱡᱩᱱᱮ ᱢᱮᱱ ᱜᱚᱫ ᱠᱮᱫᱟ, "ᱪᱮᱞᱮᱭᱟ ᱴᱷᱩᱲᱩ, ᱚᱠᱚᱭ ᱚᱠᱟᱨᱮ ᱜᱮᱨᱟᱝ ᱮᱫ ᱞᱮᱠᱟᱧ ᱟᱸᱡᱚᱢᱚᱜ ᱠᱟᱱᱟ?" "ᱦᱳᱭ ᱵᱟᱹᱡᱩᱱ ᱫᱟ, ᱤᱧ ᱦᱚᱧ ᱟᱸᱡᱚᱢᱮᱫ ᱜᱮᱭᱟ᱾ ᱫᱮᱞᱟᱭᱟ ᱴᱮᱢᱯᱟ, ᱦᱮᱡ ᱦᱚᱫᱚᱜ ᱢᱮ, ᱫᱮᱞᱟ ᱥᱮ ᱫᱮᱞᱟ ᱠᱟᱹᱴᱤᱡ ᱵᱚᱱ ᱧᱮᱞᱮᱭᱟ᱾" ᱟᱫᱚ ᱴᱷᱩᱲᱩ ᱴᱮᱢᱯᱟ ᱵᱟᱹᱡᱩᱱ ᱥᱮᱱ ᱠᱟᱛᱮ ᱟᱹᱴᱩ ᱯᱟᱹᱴᱩ ᱜᱟᱰᱟ ᱠᱷᱚᱱ ᱰᱟᱦᱟᱨ ᱥᱮᱫ ᱠᱚ ᱨᱟᱠᱟᱵ ᱟᱹᱜᱩ ᱠᱮᱫᱮᱭᱟ᱾ ᱤᱱᱟᱹᱜ ᱠᱷᱟᱱ ᱜᱮ ᱨᱩᱯᱟᱹᱭᱮ ᱦᱤᱡᱩᱜ ᱠᱟᱱ ᱧᱮᱞᱛᱮ, "ᱨᱩᱯᱟᱹᱭ ᱫᱟ, ᱨᱩᱯᱟᱹᱭ ᱫᱟ, ᱫᱮᱞᱟ ᱦᱮᱡ ᱦᱚᱫᱚᱜ ᱢᱮ, ᱫᱟᱜ ᱟᱛᱮ ᱟᱹᱜᱩ ᱫᱟᱨᱟᱭ ᱢᱮ᱾" ᱨᱩᱯᱟᱹᱭ ᱫᱚ ᱫᱷᱟᱣᱟ ᱫᱷᱟᱣᱤ ᱢᱩᱨᱩᱫ ᱥᱟᱠᱟᱢ ᱯᱷᱩᱲᱩᱜ ᱠᱟᱛᱮ ᱫᱟᱜ ᱮ ᱟᱹᱜᱩ ᱫᱟᱨᱟ ᱠᱮᱫᱟ᱾ ᱫᱟᱜ ᱧᱩ ᱡᱤᱨᱟᱹᱣ ᱦᱚᱪᱚ ᱠᱟᱛᱮ ᱜᱮᱨᱟᱝ ᱜᱮᱨᱟᱝ ᱮ ᱨᱚᱲ ᱥᱟᱰᱮ ᱠᱮᱫᱟ᱾ ᱨᱩᱯᱟᱹᱭᱟᱜ ᱦᱚᱲᱢᱚ ᱦᱚᱸ ᱨᱩᱢᱩᱭ ᱜᱚᱫ ᱮᱱᱟ᱾ ᱨᱤᱢᱤ ᱥᱤᱴᱤ ᱦᱚᱲᱢᱚ ᱛᱟᱭ, ᱛᱤᱥ ᱠᱷᱚᱡ ᱪᱚ ᱡᱚᱢᱟᱜ ᱵᱟᱭ ᱧᱟᱢ ᱟᱠᱟᱫᱟ᱾ ᱢᱮᱱ ᱮᱫᱟᱭ, "ᱫᱟᱹᱲ ᱯᱮ, ᱫᱟᱹᱲ ᱯᱮ, ᱟᱛᱳ ᱨᱮ ᱨᱳᱜᱽ ᱵᱤᱜᱷᱤᱱ ᱵᱚᱞᱚ ᱟᱠᱟᱱᱟ, ᱡᱷᱚᱛᱚ ᱠᱚ ᱫᱟᱹᱲ ᱪᱟᱵᱟ ᱠᱮᱫᱟ, ᱤᱧ ᱦᱚᱧ ᱫᱟᱹᱲ ᱟᱠᱟᱫᱟ᱾ ᱛᱤᱱᱟᱹᱜ ᱪᱚ ᱡᱟᱹᱱᱤᱡ ᱮ ᱯᱟᱸᱡᱟᱧ ᱠᱟᱱᱟ, ᱫᱟᱜ ᱡᱟᱹᱱᱤᱡ ᱮ ᱠᱚᱭᱤᱧ ᱠᱟᱱᱟ, ᱪᱟᱞᱟᱜ ᱟᱹᱧ, ᱪᱟᱞᱟᱜ ᱟᱹᱧ, ᱢᱮᱱ ᱢᱮᱱ ᱪᱟᱞᱟᱣ ᱦᱚᱪᱚᱣᱟᱹᱧ ᱯᱮ᱾" ᱨᱩᱯᱟᱹᱭᱮ ᱢᱮᱱ ᱠᱮᱫᱟ, "ᱦᱮᱸ, ᱦᱮᱸ, ᱪᱟᱞᱟᱜ ᱟᱢ, ᱚᱠᱟᱛᱮᱢ ᱪᱟᱞᱟᱜᱼᱟ?" ᱟᱫᱚ ᱠᱚ ᱵᱩᱡᱽ ᱛᱤᱭᱳᱜ ᱠᱮᱫᱟ, ᱱᱩᱭ ᱠᱩᱲᱤ ᱦᱚᱯᱚᱱ ᱫᱚ ᱛᱤᱱᱟᱹᱜ ᱫᱩᱠ ᱦᱟᱨᱠᱮᱛ ᱪᱚᱭ ᱧᱟᱢ ᱟᱠᱟᱫᱟ᱾ ᱥᱚᱠ ᱵᱚᱞᱚ ᱠᱟᱣᱫᱮᱭᱟ, ᱵᱟᱹᱛᱤ ᱠᱷᱚᱲ ᱞᱮᱠᱟᱭ ᱨᱚᱲ ᱠᱟᱱᱟ᱾ ᱦᱚᱲᱢᱚ ᱦᱟᱢᱟᱞ ᱦᱚᱲᱢᱚ ᱢᱮᱱᱟᱭᱟ᱾ ᱟᱫᱚ ᱟᱹᱴᱩ ᱯᱟᱹᱴᱩ ᱜᱟᱹᱰᱤ ᱵᱷᱟᱲᱟ ᱠᱟᱛᱮ ᱥᱟᱨᱮᱝᱜᱟ ᱦᱟᱥᱯᱟᱛᱟᱞ ᱠᱚ ᱤᱫᱤ ᱠᱮᱫᱮᱭᱟ᱾ ᱵᱟᱲᱟᱭᱮᱱᱟ ᱵᱟᱝᱢᱟ ᱫᱩᱠᱷᱤ ᱫᱚ ᱨᱮᱸᱜᱮᱡ ᱚᱲᱟᱜ ᱨᱮᱱ ᱠᱩᱲᱤ ᱜᱤᱫᱽᱨᱟᱹᱭ ᱛᱟᱦᱮᱸ ᱠᱟᱱ ᱨᱮᱦᱚᱸ, ᱧᱮᱞ ᱡᱚᱝ ᱛᱮᱫᱚ ᱟᱹᱰᱤ ᱢᱚᱡᱽ ᱜᱮ ᱛᱟᱦᱮᱸ ᱠᱟᱱᱟ᱾ ᱨᱮᱸᱜᱮᱡ ᱨᱮᱦᱚᱸ ᱠᱚ, ᱯᱮᱲᱟ ᱫᱚ ᱦᱟᱹᱞᱤ ᱩᱢᱮᱨ ᱨᱮᱜᱮ ᱪᱟᱹᱠᱨᱤ ᱡᱟᱶᱟᱭ ᱴᱷᱮᱱ ᱜᱮᱠᱚ ᱵᱟᱡᱟᱣ ᱞᱟᱜᱟᱣ ᱞᱮᱱᱟ᱾ ᱧᱮᱞ ᱧᱮᱯᱮᱞ ᱥᱟᱨ ᱥᱟᱹᱜᱩᱱ ᱦᱚᱨᱚᱜ ᱪᱤᱱ ᱥᱟᱥᱟᱝ ᱵᱟᱸᱫᱮ ᱠᱟᱛᱮ ᱚᱠᱚᱭ ᱵᱤᱨ ᱵᱟᱭᱟᱨ ᱪᱚ ᱵᱮᱱᱟᱢᱤ ᱛᱮ ᱪᱤᱴᱷᱤ ᱚᱞ ᱠᱮᱫᱟᱭ᱾ ᱵᱟᱝᱢᱟ ᱩᱱᱤ ᱫᱚ ᱟᱡ ᱨᱮᱱ ᱦᱚᱲ ᱵᱟᱰᱟᱭ ᱠᱟᱛᱮᱢ ᱤᱫᱤᱭᱮ ᱠᱷᱟᱱ ᱱᱚᱣᱟ ᱯᱩᱨᱤ ᱨᱮ ᱚᱲᱟᱜ ᱫᱩᱣᱟᱹᱨ ᱠᱟᱛᱮ ᱡᱚᱡᱚᱢ ᱫᱚ ᱟᱫᱚ ᱟᱞᱚᱢ ᱟᱥᱚᱜᱼᱟ᱾ ᱠᱷᱟᱱ ᱜᱮ ᱯᱮᱲᱟ ᱚᱲᱟᱜ ᱨᱟᱹᱯᱩᱫ ᱮᱱᱟ᱾ ᱫᱩᱠᱤ ᱫᱚ ᱥᱟᱥᱟᱝ ᱪᱷᱟᱹᱰᱣᱤ ᱠᱟᱛᱮ ᱡᱚᱱᱚᱢ ᱡᱚᱱᱚᱢ ᱫᱟᱹᱣᱲᱟᱹ ᱪᱮᱛᱟᱱ ᱫᱮᱡᱚᱜ ᱨᱮᱱᱟᱜ ᱦᱚᱠ ᱟᱹᱭᱫᱟᱹᱨ ᱫᱚ ᱢᱚᱦᱚᱨ ᱢᱮᱴᱟᱣ ᱪᱟᱵᱟᱭᱮᱱ ᱛᱟᱭᱟ᱾ ᱡᱟᱶᱟᱭ ᱚᱲᱟᱜ ᱦᱚᱲ ᱠᱚ ᱢᱮᱱ ᱠᱮᱫᱟ, "ᱱᱩᱱ ᱢᱟᱨᱟᱝ ᱫᱷᱟᱹᱨᱛᱤ ᱛᱟᱦᱮᱱ ᱛᱮ ᱡᱟᱹᱱᱩᱢ ᱪᱮᱛᱟᱱ ᱨᱮᱫᱚ ᱪᱟᱜ ᱮᱢ ᱞᱮᱵᱮᱫᱚᱜᱼᱟ ᱥᱮ ᱫᱚᱱ ᱠᱷᱟᱫᱽᱞᱮᱜᱼᱟ? ᱥᱮᱸᱜᱮᱞ ᱨᱮᱜᱮ ᱵᱟᱝ ᱪᱟᱜ ᱮᱢ ᱞᱮᱵᱮᱫᱚᱜ? ᱯᱚᱨᱚᱵᱽ ᱯᱤᱦᱟᱹ ᱦᱤᱡᱩᱜ ᱥᱮᱱᱚᱜ ᱢᱮᱱᱟᱜᱼᱟ, ᱚᱠᱚᱭᱟᱜ ᱢᱚᱱᱮᱢ ᱛᱩᱱᱩᱢ ᱪᱟᱯᱚ ᱟᱠᱟᱫᱟ, ᱚᱠᱟ ᱡᱚᱠᱷᱟ ᱚᱠᱟ ᱜᱷᱚᱴᱟᱜᱼᱟ?" "ᱵᱟᱝ ᱵᱟᱵᱟ, ᱯᱟᱹᱪ ᱠᱚᱜ ᱜᱮ ᱵᱩᱜᱤᱭᱟ᱾" ᱫᱩᱠᱷᱤ ᱫᱚ ᱨᱮᱸᱜᱮᱡ ᱦᱚᱯᱚᱱ ᱮᱨᱟ, ᱠᱟᱹᱱᱤ ᱠᱟᱹᱥᱱᱤ ᱫᱟᱬᱟᱱᱟ᱾ ᱱᱟᱞᱦᱟ ᱛᱩᱢᱟᱹᱞ ᱛᱩᱢᱟᱹᱞ ᱛᱮ, ᱠᱟᱹᱢᱤ ᱠᱟᱹᱢᱤ ᱛᱮ ᱨᱮᱸᱜᱮᱡ ᱦᱚᱯᱚᱱ ᱴᱮᱸᱵᱚᱜ ᱜᱮ ᱯᱤᱪᱷᱟᱹ ᱧᱟᱢ ᱠᱮᱫᱮᱭᱟ᱾ ᱟᱛᱳ ᱚᱲᱟᱜ ᱠᱚᱨᱮ ᱠᱟᱹᱢᱤ ᱠᱚ ᱟᱹᱥᱤᱫ ᱮᱱ ᱠᱷᱟᱱ ᱱᱟᱢᱟᱞ ᱠᱟᱹᱢᱤ ᱠᱤᱱ ᱪᱟᱞᱟᱣ ᱮᱱᱟ᱾ ᱱᱟᱢᱟᱞ ᱟᱛᱳ ᱨᱮ ᱟᱭᱳ ᱨᱮᱱᱟᱝ ᱨᱳᱜᱽ ᱵᱤᱜᱷᱤᱱ ᱵᱚᱞᱚᱭᱮᱱᱟ᱾ ᱢᱤᱫ ᱵᱟᱨ ᱦᱚᱲ ᱠᱚ ᱜᱚᱡ ᱠᱚ ᱮᱦᱚᱵ ᱮᱱ ᱠᱷᱟᱱ ᱟᱛᱳ ᱵᱟᱹᱜᱤ ᱠᱟᱛᱮ ᱡᱷᱟᱲ ᱡᱷᱟᱲ ᱦᱚᱲ ᱫᱟᱹᱲ ᱠᱚ ᱮᱦᱚᱵ ᱮᱱᱟ᱾ ᱫᱩᱠᱷᱤ ᱨᱮᱱ ᱜᱟᱛᱮ ᱦᱚᱸ ᱡᱤᱣᱤ ᱦᱚᱵᱚᱨ ᱠᱟᱛᱮ ᱫᱟᱹᱲ ᱡᱚᱝ ᱜᱮᱠᱚ ᱜᱚᱴᱟ ᱠᱮᱫᱟ᱾ ᱟᱨ ᱫᱩᱠᱷᱤ ᱠᱚ ᱢᱮᱛᱟᱭ ᱠᱟᱱᱟ, "ᱱᱚᱣᱟ ᱵᱮᱴᱩᱣᱟᱹ ᱨᱮ ᱟᱛᱳ ᱨᱮ ᱚᱠᱚᱭ ᱥᱟᱶᱮᱢ ᱛᱟᱦᱮᱱᱟ? ᱦᱚᱨ ᱵᱤᱨ ᱵᱟᱢ ᱵᱟᱲᱟᱭᱟ, ᱚᱠᱚᱭ ᱥᱟᱶᱮᱢ ᱪᱟᱞᱟᱜᱼᱟ? ᱪᱟᱞᱟᱜ ᱠᱷᱟᱱᱮᱢ ᱥᱟᱹᱛᱚᱜ ᱢᱮ, ᱟᱞᱮ ᱫᱚᱞᱮ ᱪᱟᱞᱟᱜ ᱠᱟᱱᱟ᱾" ᱪᱟᱞᱟᱜ ᱚᱠᱛᱚ ᱫᱚ ᱢᱤᱫ ᱮᱸᱜᱟ ᱟᱯᱟ ᱠᱟᱛᱮ ᱨᱟᱹᱥᱠᱟᱹ ᱨᱟᱹᱥᱠᱤ ᱠᱚ ᱪᱟᱞᱟᱣ ᱞᱮᱱᱟ᱾ ᱢᱤᱫ ᱴᱩᱠᱩᱡ ᱨᱮ ᱫᱟᱠᱟ ᱩᱛᱩ ᱠᱟᱛᱮ ᱠᱚ ᱡᱚᱢ ᱞᱮᱫᱟ᱾ ᱢᱟᱹᱱᱢᱤ ᱢᱚᱱᱮ ᱧᱩᱛᱟᱹᱛ ᱚᱲᱟᱜ᱾ ᱥᱩᱠ ᱨᱮᱫᱚ ᱱᱟᱯᱟᱭ ᱜᱮ, ᱫᱩᱠ ᱨᱮᱫᱚ ᱪᱤᱞᱤ ᱦᱚᱸ ᱵᱟᱹᱱᱩᱜ ᱠᱚᱣᱟ᱾ ᱫᱩᱠᱷᱤ ᱫᱚ ᱪᱮᱫ ᱮ ᱪᱤᱠᱟᱹᱭᱟ? ᱜᱟᱛᱮ ᱪᱩᱨᱤ ᱛᱟᱭ ᱦᱚᱸ ᱟᱭᱳ ᱨᱩᱣᱟᱹ ᱡᱟᱯᱟᱲ ᱠᱟᱣᱫᱮᱭᱟ᱾ ᱵᱟᱹᱜᱤ ᱦᱚᱸ ᱪᱤᱠᱟᱹᱛᱮᱭ ᱵᱟᱹᱜᱤ ᱦᱚᱴᱚ ᱟᱭᱟ? ᱦᱚᱨᱦᱚ ᱠᱟᱛᱮ ᱦᱚᱸ ᱡᱟᱹᱱᱤᱡ ᱟᱫᱚ ᱵᱟᱭ ᱵᱟᱧᱪᱟᱜᱼᱟ᱾ ᱛᱟᱭᱚᱢ ᱛᱮᱫᱚ ᱟᱡ ᱦᱚᱸ ᱞᱮᱴᱮᱵ ᱞᱮᱴᱮᱵ ᱨᱩᱜᱤ ᱵᱟᱹᱜᱤ ᱦᱚᱴᱚ ᱠᱟᱛᱮ ᱠᱷᱩᱫᱟᱹᱣ ᱠᱮᱫ ᱠᱚᱣᱟᱭ᱾ ᱱᱟᱢᱟᱞ ᱨᱮ ᱵᱟᱹᱜᱤ ᱦᱚᱴᱚ ᱠᱟᱛᱮ ᱩᱭᱦᱟᱹᱨᱟᱭ, "ᱚᱠᱟᱧ ᱪᱟᱞᱟᱜᱼᱟ, ᱟᱭᱳ ᱵᱟᱵᱟ ᱚᱲᱟᱜ ᱥᱮ ᱡᱟᱶᱟᱭ ᱚᱲᱟᱜ? ᱵᱟᱝ, ᱵᱟᱝ, ᱪᱮᱫ ᱤᱧ ᱪᱤᱠᱟᱹ ᱠᱮᱫᱟ? ᱛᱤᱱ ᱢᱟᱨᱟᱝ ᱯᱟᱯᱤᱧ ᱦᱟᱹᱨ ᱮᱱᱟ᱾ ᱢᱮᱱᱟᱭᱟ ᱥᱮ ᱵᱟᱝ? ᱢᱮᱱᱟᱭ ᱠᱷᱟᱱ ᱛᱤᱱᱟᱹᱜ ᱪᱚᱭ ᱦᱟᱨᱠᱮᱛᱚᱜ ᱠᱟᱱᱟ᱾ ᱪᱟᱞᱟᱜ ᱟᱹᱧ, ᱪᱟᱞᱟᱜ ᱟᱹᱧ, ᱪᱟᱞᱟᱜ ᱟᱹᱧ" ᱢᱮᱱ ᱥᱟᱶᱛᱮ ᱵᱷᱟᱶᱨᱟᱣ ᱵᱷᱤᱸᱫᱟᱹᱲ ᱜᱚᱫ ᱮᱱᱟᱭ᱾ ᱨᱩᱯᱟᱹᱭ ᱛᱟᱠᱚ ᱫᱚ ᱜᱟᱹᱰᱤ ᱨᱮ ᱦᱟᱥᱯᱟᱛᱟᱞ ᱤᱫᱤ ᱤᱫᱤ ᱛᱮ ᱟᱪᱠᱟ ᱜᱮ ᱦᱚᱨ ᱨᱮ ᱜᱟᱹᱰᱤ ᱫᱷᱟᱢᱯᱚᱞ ᱜᱚᱫ ᱮᱱ ᱛᱟᱠᱚ ᱛᱮ ᱫᱩᱠᱷᱤ ᱫᱚ ᱮᱠᱟᱞᱮ ᱛᱷᱤᱨ ᱩᱛᱟᱹᱨ ᱮᱱᱟ᱾ ᱦᱟᱥᱯᱟᱛᱟᱞ ᱥᱮᱱ ᱠᱟᱛᱮ ᱰᱟᱠᱛᱚᱨ ᱨᱩᱜᱤ ᱧᱮᱞ ᱠᱮᱫᱮᱭᱟᱭ᱾ ᱨᱩᱜᱤ ᱫᱚᱭ ᱜᱚᱡ ᱟᱠᱟᱱᱟ᱾ ᱟᱫᱚᱭ ᱢᱮᱛᱟ ᱠᱚ ᱠᱟᱱᱟ, "ᱜᱚᱡ ᱠᱟᱛᱮ ᱯᱮ ᱟᱹᱜᱩ ᱟᱠᱟᱫᱮ ᱫᱚ ᱵᱟᱹᱵᱩ, ᱟᱹᱰᱤ ᱯᱮ ᱵᱟᱹᱲᱤᱡ ᱠᱮᱫᱟ᱾ ᱠᱟᱹᱴᱤᱡ ᱞᱟᱦᱟ ᱯᱮ ᱟᱹᱜᱩ ᱞᱮᱠᱷᱟᱱ ᱡᱟᱹᱱᱤᱡ ᱚᱦᱚᱭ ᱜᱚᱡ ᱠᱚᱜᱼᱟ᱾ ᱪᱮᱫ ᱯᱮ ᱪᱤᱠᱟᱹᱭᱮᱫ ᱛᱟᱦᱮᱸᱫ? ᱥᱩᱱᱩᱢ ᱥᱟᱠᱟᱢ ᱯᱮ ᱜᱟᱥᱟᱣᱮᱫ ᱛᱟᱦᱮᱸᱫ ᱥᱮ ᱰᱟᱹᱱ ᱵᱷᱩᱛ ᱯᱮ ᱯᱟᱸᱡᱟᱭᱮᱫ ᱠᱚ ᱛᱟᱦᱮᱸᱫ? ᱦᱮᱸ, ᱥᱤ ᱞᱮᱠᱷᱟᱱ ᱰᱷᱮᱞᱠᱟ ᱫᱚ ᱨᱟᱠᱟᱵ ᱜᱮᱭᱟ, ᱥᱩᱱᱩᱢ ᱜᱷᱟᱥᱟᱣ ᱞᱮᱠᱷᱟᱱ ᱡᱚᱡᱚᱢ ᱵᱚᱸᱜᱟ ᱫᱚᱠᱚ ᱛᱩᱫᱩᱜ ᱜᱮᱭᱟ᱾ ᱱᱤᱛᱚᱜ ᱦᱚᱸ ᱯᱟᱹᱛᱤ ᱠᱟᱠᱲᱟ, ᱡᱷᱟᱝᱠᱟᱨ ᱥᱚᱥᱚᱭ, ᱜᱟᱹᱰᱭᱟᱹ ᱨᱚᱴᱮ, ᱫᱷᱟᱫᱽᱨᱟ ᱦᱟᱴᱟᱜ ᱮᱢᱟᱱ ᱠᱚᱯᱮ ᱯᱟᱸᱡᱟ ᱵᱟᱲᱟ ᱠᱚ ᱠᱷᱟᱱ ᱛᱤᱥ ᱫᱚᱯᱮ ᱪᱮᱴᱷᱟᱜᱼᱟ? ᱛᱤᱥ ᱫᱚᱯᱮ ᱮᱵᱷᱮᱱᱚᱜᱼᱟ? ᱛᱤᱥ ᱫᱚ ᱵᱩᱫ ᱟᱹᱯᱤᱞ ᱵᱟᱹᱭᱥᱟᱹᱣ ᱟᱯᱮᱭᱟ? ᱛᱤᱥ ᱫᱚ ᱵᱷᱩᱨᱠᱟᱹ ᱤᱯᱤᱞ ᱫᱚᱭ ᱨᱟᱠᱟᱵ ᱟᱯᱮᱭᱟ? ᱵᱟᱰᱟᱭ ᱠᱟᱛᱮ ᱦᱚᱸ ᱵᱟᱯᱮ ᱵᱟᱰᱟᱭ ᱞᱟᱹᱜᱤᱫᱚᱜᱼᱟ᱾ ᱠᱷᱟᱹᱞᱤ ᱰᱟᱹᱱ ᱵᱷᱩᱛ ᱟᱨ ᱦᱟᱺᱰᱤ ᱯᱟᱹᱣᱨᱟᱹ ᱜᱮ ᱡᱚᱢ ᱟᱠᱟᱫ ᱯᱮᱭᱟ᱾ ᱦᱟᱺᱰᱤ ᱯᱟᱹᱣᱨᱟᱹ ᱛᱮᱫᱚ ᱡᱟᱹᱛᱮ ᱱᱟᱥᱟᱣᱟ, ᱫᱷᱚᱨᱚᱢᱮ ᱫᱷᱟᱥᱟᱣᱟ, ᱫᱷᱚᱱᱮ ᱨᱚᱸᱫᱚᱲᱟ, ᱦᱚᱲᱢᱚᱭ ᱨᱟᱹᱯᱩᱫᱟ, ᱡᱤᱣᱤ ᱚᱴᱟᱝᱟᱭ᱾ ᱮᱱᱛᱮ ᱨᱮᱦᱚᱸ ᱯᱮ ᱥᱚᱞᱚᱝ ᱡᱚᱝ ᱠᱟᱱ ᱜᱮᱭᱟ᱾ ᱟᱫᱚ ᱪᱮᱛᱚᱱᱚᱜ ᱯᱮ᱾ ᱢᱮᱫ ᱫᱟᱜ ᱵᱟᱝ ᱡᱚᱨᱚ ᱠᱟᱛᱮ ᱫᱳ ᱥᱚᱵᱩᱡ ᱵᱟᱡᱟᱨ ᱠᱷᱚᱱ ᱢᱚᱲᱟ ᱜᱚᱜ ᱯᱟᱨᱠᱚᱢ ᱟᱹᱜᱩᱭ ᱛᱮ ᱤᱫᱤᱭᱮ ᱯᱮ᱾ ᱰᱟᱠᱛᱟᱨ ᱥᱟᱦᱮᱵᱟᱜ ᱠᱟᱛᱷᱟ ᱟᱸᱡᱚᱢ ᱢᱩᱪᱟᱹᱫ ᱠᱟᱛᱮ ᱨᱩᱯᱟᱹᱭ ᱫᱤᱥᱟᱹᱭᱮᱫᱟ, ᱟᱡ ᱦᱚᱸᱛᱚ ᱥᱟᱥᱟᱝ ᱵᱟᱸᱫᱮ ᱵᱟᱹᱦᱩ ᱛᱟᱦᱮᱸ ᱠᱟᱱᱛᱮ ᱯᱮ ᱯᱩᱱ ᱥᱮᱨᱢᱟ ᱵᱟᱹᱦᱩ ᱵᱟᱭ ᱧᱟᱢᱮᱫ ᱠᱚᱣᱟ᱾ ᱢᱮᱱ ᱟᱠᱚ ᱦᱚᱨᱚᱜ ᱪᱤᱱ ᱵᱟᱹᱦᱩ ᱢᱮᱱᱟᱭ ᱛᱟᱭᱟ, ᱯᱟᱥᱮ ᱢᱤᱫ ᱫᱤᱱ ᱦᱤᱞᱳᱜ ᱮ ᱟᱹᱜᱩᱭᱮ ᱜᱮ᱾ ᱵᱟᱝ ᱵᱟᱵᱟ, ᱦᱤᱨᱳᱢ ᱛᱟᱦᱮᱱ ᱛᱮᱫᱚ ᱵᱟᱞᱮ ᱮᱢᱮᱭᱟ᱾ ᱤᱧ ᱦᱚᱸᱛᱚ ᱚᱠᱚᱭ ᱵᱩᱱᱩ ᱵᱷᱩᱠᱩᱣᱟᱜ ᱦᱮᱸᱠᱟᱛ ᱛᱮ ᱪᱚᱢᱠᱟᱣ ᱠᱟᱛᱮ ᱧᱤᱨ ᱯᱷᱟᱨᱟᱠ ᱮᱱᱟᱹᱧ᱾ ᱠᱟᱠᱲᱟ ᱨᱚᱜᱚᱥ ᱟᱸᱡᱚᱢ ᱛᱮ ᱛᱟᱹᱨᱩᱵ ᱢᱚᱱᱮ ᱠᱟᱛᱮ ᱤᱧ ᱫᱟᱹᱲ ᱵᱟᱧᱪᱟᱜ ᱠᱟᱱᱟ᱾ ᱚᱠᱚᱭ ᱦᱚᱛᱮᱡ ᱛᱮ ᱵᱟᱦᱟ ᱞᱮᱠᱟᱱ ᱡᱤᱣᱤ ᱰᱟᱦᱟᱨ ᱫᱷᱩᱲᱤ ᱨᱮ ᱞᱚᱥᱚ ᱯᱚᱸᱰᱚ ᱠᱟᱛᱮ ᱜᱚᱥᱚ ᱢᱚᱥᱚᱫ ᱜᱤᱰᱤᱭᱮᱱᱟ᱾ ᱤᱧ ᱦᱚᱸᱛᱚ ᱫᱩᱥᱤ, ᱤᱧ ᱦᱚᱸᱛᱚ ᱯᱟᱹᱯᱤ, ᱤᱧ ᱦᱚᱸᱛᱚ ᱥᱚᱢᱟᱡᱽ ᱦᱩᱛᱤ᱾ ᱤᱧ ᱞᱮᱠᱟᱱ ᱥᱚᱢᱟᱡᱽ ᱦᱩᱛᱤ ᱦᱚᱛᱮᱡ ᱛᱮᱜᱮ ᱛᱚ ᱢᱤᱢᱤᱫᱴᱟᱝ ᱵᱟᱦᱟ ᱞᱮᱠᱟᱱ ᱡᱤᱣᱤ ᱡᱚᱱᱚᱢ ᱡᱚᱱᱚᱢ ᱫᱩᱠᱩᱜ ᱠᱟᱱᱟ᱾ ᱱᱤᱭᱟᱹ ᱛᱟᱭᱱᱚᱢ ᱫᱚ ᱚᱱᱚᱬᱦᱮ ᱞᱟᱹᱭᱫᱟᱭ ᱚᱢᱨᱤᱛ ᱦᱟᱸᱥᱫᱟ᱾ ᱞᱤᱸᱡᱤ ᱢᱟᱭᱟᱢ᱾ ᱴᱟᱢᱟᱠ ᱛᱩᱢᱫᱟᱜ ᱨᱮᱲᱤᱢ ᱨᱮᱲᱤᱢ ᱟᱢᱟᱝ ᱠᱚᱲᱟᱢ ᱨᱮ, ᱥᱤᱫᱷᱩ ᱠᱟᱹᱱᱩ ᱢᱟᱭᱟᱢ ᱞᱤᱸᱜᱤᱱ ᱤᱧᱟᱝ ᱦᱚᱲᱢᱚ ᱨᱮ, ᱟᱢᱟᱜ ᱟᱛᱳ ᱤᱧᱟᱜ ᱫᱤᱥᱚᱢ᱾ ᱚᱠᱚᱭ ᱧᱮᱞᱛᱮ, ᱟᱢᱟᱜ ᱚᱲᱟᱜ ᱤᱧᱟᱜ ᱫᱩᱣᱟᱹᱨ ᱚᱠᱚᱭ ᱫᱤᱥᱟᱹᱭ ᱛᱮ? ᱟᱭᱳ ᱞᱮᱠᱟᱱ ᱫᱩᱞᱟᱹᱲ ᱫᱤᱥᱚᱢ ᱫᱚᱨᱭᱟ ᱪᱮᱛᱟᱱ ᱨᱮ, ᱨᱤᱢᱤᱞ ᱥᱟᱰᱮ ᱫᱤᱲᱟᱹᱢ ᱫᱤᱲᱟᱹᱢ ᱟᱛᱳ ᱫᱤᱥᱚᱢ ᱨᱮ, ᱥᱟᱨᱮᱧ ᱦᱟᱵᱟᱜ ᱠᱟᱹᱯᱤᱧ ᱠᱚᱵᱟᱜ ᱡᱷᱩᱲᱩ ᱫᱟᱱᱟᱝ ᱨᱮ, ᱥᱟᱨᱟ ᱥᱮᱸᱜᱮᱞ ᱡᱳᱞᱳᱜ ᱠᱟᱱ ᱱᱚᱝᱠᱟᱱ ᱚᱠᱛᱚ ᱨᱮ, ᱥᱮᱸᱫᱽᱨᱟ ᱥᱟᱠᱣᱟ ᱤᱧᱤᱧ ᱟᱸᱡᱚᱢ ᱵᱩᱨᱩ ᱞᱩᱠᱩᱭ ᱨᱮ, ᱥᱮᱨᱢᱟ ᱪᱟᱸᱫᱳᱭ ᱥᱮᱯᱮᱧ ᱞᱤᱫᱤᱧ ᱞᱚᱞᱚ ᱢᱟᱭᱟᱢ ᱨᱮ, ᱥᱟᱰᱮ ᱛᱤᱨᱭᱳ ᱥᱟᱰᱮ ᱵᱟᱱᱟᱢ ᱟᱢᱟᱜ ᱠᱚᱲᱟᱢ ᱨᱮ, ᱥᱤᱫᱷᱩ ᱠᱟᱹᱱᱩ ᱞᱤᱸᱜᱤ ᱢᱟᱭᱟᱢ ᱤᱧᱟᱜ ᱦᱚᱲᱢᱚ ᱨᱮ᱾ ᱥᱤᱠᱟᱹᱨᱤᱭᱟᱹ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱩᱫᱩᱲᱩᱢ ᱠᱟᱱᱟ ᱵᱤᱨ ᱵᱩᱨᱩ, ᱤᱧ ᱫᱚᱧ ᱥᱮᱨᱮᱧ ᱛᱩᱨᱩ ᱨᱩᱨᱩ, ᱤᱧᱟᱜ ᱥᱮᱨᱮᱧ ᱟᱸᱡᱚᱢ ᱛᱮ ᱟᱸᱫᱳᱲ ᱞᱮᱱᱟ ᱞᱚᱫᱢᱟ ᱵᱩᱨᱩ᱾ ᱤᱧᱟᱜ ᱥᱮᱨᱮᱧ ᱟᱸᱡᱚᱢ ᱛᱮ ᱟᱢ ᱫᱚᱢ ᱚᱞ ᱞᱮᱫᱟ ᱢᱤᱫ ᱠᱤᱛᱟᱹ ᱚᱱᱚᱬᱦᱮ, ᱞᱚᱜᱚ ᱵᱩᱨᱩ ᱨᱮ ᱟᱸᱡᱚᱢ ᱞᱤᱫᱟᱹᱧ ᱥᱮᱸᱫᱽᱨᱟ ᱥᱟᱠᱣᱟ᱾ ᱚᱨᱩᱱ ᱵᱤᱨ ᱨᱮᱧ ᱵᱷᱩᱸᱡᱟᱹᱣ ᱞᱤᱫᱟᱹᱧ ᱦᱟᱨᱠᱮᱛ ᱥᱟᱥᱮᱛ ᱦᱚᱢᱚᱨ ᱦᱟᱞᱟᱝ᱾ ᱰᱷᱤᱯᱪᱩᱭ ᱪᱮᱬᱮ ᱵᱚᱦᱚᱜ ᱨᱟᱪᱟᱜ ᱨᱟᱪᱟᱜ ᱠᱩᱠᱞᱤ ᱠᱟᱱᱟᱭ, ᱮᱦᱳ ᱥᱤᱠᱟᱹᱨᱤᱭᱟᱹ, ᱥᱟᱨ ᱟᱲᱟᱜ ᱞᱟᱦᱟ ᱟᱸᱡᱚᱢ ᱛᱚᱨᱟᱭᱟᱹᱧ ᱟᱢᱟᱜ ᱮᱵᱷᱮᱱ ᱥᱟᱠᱣᱟ᱾ ᱰᱟᱹᱨ ᱨᱮ ᱛᱟᱹᱠᱤᱡᱚᱜ ᱦᱚᱭ ᱵᱟᱱᱰᱚ, ᱚᱛ ᱨᱮ ᱛᱟᱜᱚᱜ ᱥᱟᱨᱡᱚᱢ ᱜᱟᱸᱰᱚ, ᱠᱚᱲᱟᱢ ᱨᱮ ᱴᱩᱱᱴᱤ ᱰᱟᱺᱜᱩᱣᱟᱹ ᱢᱟᱭᱟᱢ, ᱵᱤᱨ ᱨᱮᱠᱚ ᱠᱤᱠᱤᱭᱟᱹᱜ ᱢᱟᱞᱟ ᱯᱚᱛᱟᱢ᱾ ᱤᱧ ᱫᱚᱧ ᱡᱚᱢ ᱡᱚᱡᱚ ᱵᱩᱞᱩᱝ ᱥᱤᱯᱤ, ᱱᱟᱦᱮᱞ ᱜᱷᱟᱸᱰᱞᱟᱜ ᱨᱮ ᱤᱧᱟᱜ ᱡᱤᱣᱤ ᱤᱥᱤ, ᱢᱟᱫ ᱴᱷᱚᱸᱜᱟ ᱨᱮ ᱜᱟᱡᱡᱟᱜ ᱪᱩᱞᱦᱟᱹ ᱡᱷᱟᱨᱟᱠ ᱯᱟᱴᱚᱱ ᱩᱜᱽᱞᱤ᱾ ᱛᱤᱨᱭᱳ ᱵᱟᱱᱟᱢ ᱥᱟᱠᱣᱟ ᱥᱟᱰᱮ, ᱤᱧᱟᱜ ᱨᱟᱹᱥᱠᱟᱹ ᱛᱩᱢᱟᱹᱞ ᱫᱳᱸᱜᱮᱲ ᱮᱱᱮᱡ ᱛᱮ ᱞᱚ ᱵᱤᱨ ᱥᱩᱛᱟᱹᱱ ᱴᱟᱺᱰᱤ ᱨᱮ ᱥᱟᱶᱛᱟᱧ ᱵᱷᱟᱜᱮ, ᱨᱟᱡᱽ ᱵᱟᱠᱷᱳᱞ ᱨᱮ ᱥᱮᱸᱜᱮᱞ ᱡᱳᱞᱳᱜ ᱫᱩᱜᱩᱨ ᱫᱩᱜᱩᱨ᱾ ᱟᱢ ᱫᱚ ᱥᱤᱠᱟᱹᱨᱤᱭᱟᱹ, ᱯᱤᱲᱤ ᱯᱤᱲᱤ ᱦᱤᱦᱤᱲᱤ ᱯᱤᱯᱤᱲᱤ ᱮᱵᱷᱮᱱ ᱥᱟᱠᱣᱟ ᱚᱨᱚᱝ ᱚᱨᱚᱝ ᱛᱮ ᱵᱤᱨᱮᱢ ᱵᱚᱞᱚᱱ᱾ ᱵᱤᱧ ᱠᱤᱫᱤᱧ ᱠᱩᱞ ᱵᱟᱱᱟ ᱛᱟᱹᱨᱩᱵ ᱞᱟᱜᱟ ᱛᱩᱞᱩᱡ, ᱡᱟᱹᱱᱩᱢ ᱡᱷᱟᱱᱴᱤ ᱫᱚᱱ ᱯᱟᱨᱚᱢ ᱠᱟᱛᱮ, ᱟᱢᱟᱜ ᱠᱩᱰᱤ ᱴᱷᱮᱠᱟ ᱡᱷᱚᱲᱟ ᱪᱟᱠᱞᱤ ᱛᱟᱨᱮᱱ ᱪᱮᱛᱟᱱ ᱩᱫᱽᱜᱟᱹᱨ ᱫᱟᱜ ᱨᱮ ᱠᱩᱸᱫᱟᱹᱣ ᱚᱰᱚᱝ ᱞᱮᱫᱟᱢ ᱫᱩᱞᱟᱹᱲ ᱫᱷᱟᱹᱨᱛᱤ᱾ ᱟᱢᱟᱜ ᱯᱟᱹᱣᱲᱤ ᱨᱮ ᱛᱟᱨᱠᱚᱜ ᱠᱟᱱᱟ ᱡᱟᱱᱟᱢ ᱯᱟᱹᱨᱥᱤ᱾ ᱡᱩᱫᱤ ᱡᱟᱦᱟᱸᱭ ᱤᱧ ᱠᱚ ᱠᱩᱞᱤᱧᱟ, ᱡᱩᱫᱤ ᱡᱟᱦᱟᱸᱭ ᱤᱧᱟᱜ ᱵᱚᱥ ᱠᱚ ᱠᱩᱞᱤᱧᱟ, ᱤᱧ ᱫᱚᱧ ᱡᱚᱵᱟᱵ ᱟᱠᱚᱣᱟ, ᱤᱧᱟᱜ ᱵᱚᱥ ᱱᱚᱣᱟ ᱫᱷᱟᱹᱨᱛᱤ ᱠᱷᱚᱱ ᱦᱚᱸ ᱰᱷᱮᱨ ᱵᱮᱥᱤ᱾ ᱡᱩᱫᱤ ᱡᱟᱦᱟᱸᱭ ᱤᱧᱟᱜ ᱟᱛᱳ ᱧᱩᱛᱩᱢ ᱠᱚ ᱠᱩᱞᱤᱧᱟ, ᱤᱧ ᱫᱚ ᱩᱛᱛᱚᱨᱤᱧ ᱮᱢᱟ ᱠᱚᱣᱟ, ᱟᱯᱮ ᱫᱚ ᱞᱚᱜᱚᱱ ᱛᱚᱲᱮ ᱥᱩᱛᱟᱹᱢ ᱛᱮ ᱥᱚᱨᱚᱜᱽᱯᱩᱨᱤ ᱩᱰᱟᱹᱣ ᱨᱟᱠᱟᱵ ᱯᱮ᱾ ᱡᱩᱫᱤ ᱡᱟᱦᱟᱸᱭ ᱫᱩᱞᱟᱹᱲ ᱨᱮᱱᱟᱜ ᱠᱟᱛᱷᱟ ᱠᱚ ᱠᱩᱞᱤᱧᱟ, ᱤᱧ ᱫᱚᱧ ᱢᱮᱛᱟ ᱠᱚᱣᱟ, ᱟᱯᱮ ᱫᱚ ᱥᱮᱨᱢᱟ ᱤᱯᱤᱞ ᱛᱟᱞᱟᱨᱮ ᱫᱚᱝ ᱯᱮ ᱮᱱᱮᱡ ᱠᱟᱱᱟ᱾ ᱡᱩᱫᱤ ᱡᱟᱦᱟᱸᱭ ᱤᱧ ᱠᱚ ᱜᱚᱡᱮᱧᱟ, ᱤᱧ ᱫᱚᱧ ᱞᱟᱹᱭ, ᱟᱯᱮ ᱫᱚ ᱵᱤᱨ ᱥᱮᱸᱜᱮᱞ ᱪᱮᱛᱟᱱ ᱨᱮᱯᱮ ᱡᱩᱞᱩᱜ ᱠᱟᱱᱟ᱾ ᱠᱩᱫᱷᱟᱹ ᱵᱟᱹᱞᱤ᱾ ᱢᱤᱫᱴᱟᱝ ᱢᱮᱫ ᱥᱮᱸᱜᱮᱞ ᱪᱮᱛᱟᱱ ᱠᱷᱚᱱ ᱥᱮᱨᱢᱟ ᱪᱚᱴ ᱯᱟᱹᱥᱤᱨ ᱮᱱᱟ᱾ ᱧᱮᱞ ᱤᱫᱟᱹᱧ ᱟᱨᱟᱜ ᱞᱚᱞᱚ ᱢᱟᱭᱟᱢ᱾ ᱢᱤᱫᱴᱟᱝ ᱢᱮᱫ ᱯᱚᱴᱚᱢ ᱮᱥᱮᱫ ᱠᱟᱛᱮ ᱦᱚᱭ ᱨᱮᱭ ᱚᱴᱟᱝ ᱮᱫᱟ ᱵᱟᱸᱫᱩᱠ ᱥᱮᱸᱜᱮᱞ᱾ ᱫᱩᱞ ᱠᱤᱱᱟᱹᱭ ᱵᱟᱹᱞᱤ ᱨᱮ ᱤᱧᱟᱜ ᱢᱮᱫ᱾ ᱠᱚᱭᱚᱜ ᱦᱚᱨ ᱵᱟᱵᱞᱟ ᱵᱤᱨ ᱡᱷᱩᱯᱩᱛᱩᱲᱩ᱾ ᱱᱚᱰᱮ ᱚᱲᱟᱜ ᱛᱟᱦᱮᱸ ᱠᱟᱱᱟ, ᱱᱚᱰᱮ ᱛᱟᱦᱮᱸ ᱞᱮᱱᱟ ᱵᱟᱦᱟ ᱵᱟᱜᱟᱱ᱾ ᱤᱥ, ᱱᱚᱣᱟ ᱱᱟᱹᱭ ᱛᱤᱥ ᱨᱮᱪᱚ ᱵᱟᱹᱜᱤᱭᱟᱫᱤᱧᱟᱭ ᱟᱹᱰᱤ ᱥᱟᱺᱜᱤᱧ᱾ ᱤᱧ ᱠᱤᱧ ᱞᱟᱹᱭ ᱟᱢᱟᱜ ᱥᱮᱨᱢᱟ ᱮᱠᱮᱱ ᱨᱚᱦᱚᱲ ᱵᱟᱹᱞᱤ? ᱤᱧ ᱠᱤᱧ ᱞᱟᱹᱭ ᱱᱟᱦᱟᱜ ᱵᱤᱫᱟᱹᱞ ᱦᱚᱲ ᱤᱯᱤᱞ ᱛᱟᱞᱟ ᱨᱮᱠᱚ ᱛᱟᱯᱟᱢ ᱜᱚᱯᱚᱡ ᱠᱷᱟᱹᱞᱤ? ᱥᱮᱛᱟᱜ ᱥᱤᱥᱤᱨ ᱡᱟᱹᱞᱤ, ᱠᱩᱱᱟᱹᱢᱤ ᱪᱟᱸᱫᱚ ᱩᱢᱩᱞ, ᱛᱷᱟᱨ ᱛᱷᱟᱨᱟᱜ ᱞᱟᱠᱩᱲ ᱛᱷᱟᱠᱩᱲ, ᱫᱟᱭᱟ ᱜᱮᱧ ᱧᱮᱞ, ᱫᱟᱭᱟ ᱜᱮᱧ ᱧᱮᱞ᱾ ᱜᱟᱛᱮᱧ, ᱜᱟᱛᱮᱧ, ᱟᱢ ᱞᱟᱹᱜᱤᱫ ᱟᱹᱰᱤ ᱟᱥᱟ ᱠᱟᱛᱮᱧ ᱠᱚᱭᱚᱜ ᱦᱚᱨ ᱞᱮᱫᱟ, ᱢᱮᱱᱠᱷᱟᱱ ᱜᱟᱛᱮᱧ, ᱟᱢᱟᱜ ᱱᱮᱰᱟ ᱫᱤᱱ ᱨᱮ ᱵᱟᱢ ᱥᱮᱴᱮᱨ ᱞᱮᱱᱟ᱾ ᱛᱟᱞᱟ ᱧᱤᱫᱟᱹ ᱠᱚᱲᱟᱢ ᱨᱮ ᱥᱮᱸᱜᱮᱞ ᱡᱳᱞ ᱞᱮᱱᱟ᱾ ᱛᱮᱨᱫᱮᱡ ᱢᱟᱨᱥᱟᱞ ᱢᱚᱱᱮ ᱠᱩᱰᱟᱹᱢ ᱨᱮᱱ ᱤᱯᱤᱞ ᱞᱩᱢᱟᱹᱝ ᱥᱟᱹᱲᱤ ᱛᱮᱠᱚ ᱵᱟᱸᱫᱮ ᱞᱮᱱᱟ᱾ ᱚᱛ ᱰᱤᱜᱤᱨ ᱫᱷᱤᱨᱤ ᱜᱚᱲ ᱠᱟᱯᱟᱴ ᱨᱟᱴ ᱨᱚᱴ ᱥᱟᱰᱮ ᱞᱮᱱᱟ᱾ ᱚᱱᱟ ᱥᱟᱰᱮ ᱟᱸᱡᱚᱢ ᱛᱮ ᱡᱟᱸᱜᱟ ᱪᱷᱤᱞᱠᱟᱹᱣ ᱞᱮᱱᱟ᱾ ᱦᱚᱲᱢᱚ ᱨᱮᱱᱟᱜ ᱫᱟᱦᱮ ᱜᱚᱛᱚᱢ ᱞᱟᱹᱦᱤ ᱞᱚᱲᱮᱛᱮ ᱯᱩᱴᱩᱨ ᱰᱩᱝᱨᱤ ᱨᱮ ᱫᱷᱩᱵᱤ ᱜᱷᱟᱥ ᱚᱢᱚᱱ ᱞᱮᱱᱟ᱾ ᱥᱮᱸᱜᱮ ᱥᱤᱧ ᱜᱟᱹᱭ ᱠᱚ ᱟᱹᱛᱤᱧ ᱟᱸᱡᱚᱢ ᱞᱤᱫᱟᱹᱧ ᱡᱤᱣᱤ ᱨᱟᱲᱮᱡ ᱟᱢᱟᱜ ᱛᱤᱨᱭᱳ ᱵᱟᱱᱟᱢ᱾ ᱠᱩᱦᱩ ᱪᱮᱬᱮ ᱟᱢᱟᱜ ᱥᱮᱨᱮᱧ ᱟᱸᱡᱚᱢ ᱛᱮ ᱥᱮᱨᱢᱟ ᱢᱩᱪᱟᱹᱫ ᱦᱟᱹᱨᱭᱟᱹᱲ ᱦᱮᱢᱟᱞ ᱨᱮᱭ ᱩᱰᱟᱹᱣ ᱢᱮᱥᱟᱭᱮᱱᱟ᱾ ᱜᱟᱛᱮᱧ, ᱱᱮᱰᱟ ᱫᱤᱱ ᱨᱮ ᱵᱟᱢ ᱥᱮᱴᱮᱨ ᱞᱮᱱᱟ᱾ ᱟᱢ ᱞᱟᱹᱜᱤᱫ ᱥᱟᱹᱜᱩᱱ ᱞᱚᱴᱟ ᱫᱟᱜ ᱛᱤᱸᱜᱩ ᱛᱷᱤᱨ ᱛᱟᱦᱮᱸᱭᱮᱱᱟ᱾ ᱠᱩᱠᱢᱩ ᱛᱮ ᱨᱟᱪᱟᱧ ᱡᱚᱜ ᱡᱚᱜ ᱧᱟᱢ ᱞᱤᱫᱟᱹᱧ ᱫᱩᱞᱟᱹᱲ ᱢᱩᱫᱟᱹᱢ, ᱜᱩᱢ ᱧᱟᱢ ᱞᱮᱫᱟᱹᱧ ᱟᱢ ᱞᱮᱠᱟᱱᱤᱡ ᱟᱨᱟᱜ ᱥᱟᱫᱚᱢ᱾ ᱠᱚᱲᱟᱢ ᱨᱮ ᱦᱟᱹᱢᱵᱩᱫ ᱠᱟᱛᱮ ᱫᱮᱭᱟ ᱡᱚᱫ ᱡᱚᱫ ᱛᱮ ᱪᱚᱜ ᱟᱫᱮᱧ ᱟᱹᱰᱤ ᱡᱚᱢᱚᱠ᱾ ᱞᱟᱸᱫᱟ ᱠᱟᱛᱮ ᱪᱮᱨᱚ ᱵᱮᱨᱚᱭᱮᱱᱟᱭ ᱠᱩᱰᱟᱹᱢ ᱥᱟᱛᱮ᱾ ᱱᱟᱹᱭ ᱜᱟᱰᱟ ᱵᱟᱱ ᱫᱟᱜ ᱨᱮ ᱯᱟᱭᱨᱟ ᱯᱟᱭᱨᱟ ᱛᱮ ᱥᱮᱴᱮᱨᱮᱱᱟᱭ ᱟᱢ ᱴᱷᱮᱱ᱾ ᱜᱟᱛᱮᱧ, ᱟᱢ ᱫᱚ ᱪᱮᱫ ᱞᱮᱠᱟ ᱢᱮᱱᱟᱢ? ᱱᱮᱰᱟ ᱫᱤᱱ ᱨᱮ ᱟᱢ ᱫᱚ ᱚᱠᱟᱨᱮᱢ ᱵᱤᱞᱚᱸᱰ ᱞᱮᱱᱟ? ᱡᱩᱫᱤ ᱛᱮᱦᱮᱧ ᱟᱹᱭᱩᱵ ᱛᱮ ᱠᱷᱚᱵᱚᱨ ᱵᱟᱹᱧ ᱧᱟᱢ, ᱛᱟᱦᱞᱮ ᱪᱟᱸᱫᱚ ᱤᱯᱤᱞ ᱨᱮᱱᱟᱜ ᱫᱩᱞᱟᱹᱲ ᱟᱦᱞᱟ ᱨᱮ ᱤᱧᱟᱹᱜ ᱦᱮᱨᱢᱮᱫ ᱫᱤᱯᱤᱞ ᱫᱩᱞᱟᱹᱲ ᱥᱤᱵᱤᱞ ᱮᱞᱮᱢ ᱩᱞᱩᱡ ᱟᱢ ᱛᱩᱞᱩᱡ ᱟᱹᱰᱤ ᱥᱩᱞᱩᱠ ᱱᱚᱣᱟ ᱫᱩᱞᱟᱹᱲ ᱫᱷᱟᱹᱨᱛᱤ ᱨᱮ ᱤᱪᱟᱹᱜ ᱵᱟᱦᱟ ᱢᱩᱨᱩᱫ ᱵᱟᱦᱟ ᱞᱮᱠᱟᱧ ᱪᱮᱯᱮᱡ ᱦᱟᱹᱴᱤᱧ᱾ ᱤᱧᱟᱹᱜ ᱫᱩᱞᱟᱹᱲ ᱥᱟᱹᱲᱤᱢ ᱩᱰᱟᱹᱜ᱾ ᱟᱢᱮᱢ ᱠᱟᱨᱦᱟᱭ, ᱟᱢᱮᱢ ᱫᱟᱨᱟᱭ ᱟᱢᱟᱜ ᱫᱩᱞᱟᱹᱲ ᱡᱤᱣᱤ, ᱟᱢᱮᱢ ᱫᱟᱨᱟᱭ ᱟᱭᱩᱭ ᱪᱟᱞᱟ ᱟᱢᱟᱜ ᱫᱩᱞᱟᱹᱲ ᱞᱤᱸᱜᱤ, ᱟᱢᱟᱝ ᱪᱟᱞ, ᱟᱢᱟᱝ ᱫᱟᱞ, ᱟᱢᱟᱜ ᱡᱤᱣᱤ ᱦᱳᱲᱳ, ᱟᱢᱟᱜ ᱜᱩᱢ, ᱟᱢᱟᱜ ᱯᱮᱛᱮᱡ, ᱟᱢᱟᱜ ᱚᱠᱟᱨᱮ ᱡᱳᱲᱳ, ᱟᱢᱟᱜ ᱫᱤᱥᱟᱹ, ᱟᱢᱟᱜ ᱫᱤᱥᱚᱢ, ᱟᱢᱤᱡ ᱫᱩᱞᱟᱹᱲ ᱵᱚᱠᱚᱢ, ᱟᱢᱟᱜ ᱨᱤᱥᱟᱹ, ᱟᱢᱟᱜ ᱦᱤᱸᱥᱟᱹ, ᱟᱢᱟᱜ ᱥᱤᱠᱲᱤ ᱥᱟᱠᱚᱢ, ᱟᱢᱟᱜ ᱰᱤᱦᱤ, ᱟᱢᱟᱜ ᱵᱟᱲᱜᱮ ᱥᱤᱛᱩᱝ ᱞᱚᱞᱚ ᱠᱷᱟᱹᱞᱤ, ᱟᱢᱟᱜ ᱵᱟᱹᱫᱽ, ᱟᱢᱟᱜ ᱵᱟᱹᱭᱦᱟᱹᱲ ᱫᱟᱭᱟ ᱜᱮ ᱟᱢᱮ ᱠᱩᱞᱤ, ᱟᱢᱟᱜ ᱦᱟᱨᱠᱮᱛ, ᱟᱢᱟᱜ ᱥᱟᱥᱮᱛ, ᱞᱚᱞᱚ ᱜᱮᱢ ᱰᱷᱮᱠᱟᱨ, ᱟᱢᱟᱜ ᱥᱤᱢᱟᱹ, ᱟᱢᱟᱜ ᱥᱟᱹᱲᱤᱢ, ᱟᱢᱟᱜ ᱰᱩᱭᱥᱟᱹ ᱱᱟᱜᱟᱨ, ᱟᱢᱟᱜ ᱥᱟᱶᱦᱮᱫ, ᱟᱢᱟᱜ ᱥᱟᱶᱛᱟ ᱥᱟᱛᱮ ᱵᱩᱞᱩᱝ ᱨᱮᱵᱮᱫ, ᱟᱢᱟᱜ ᱮᱱᱮᱡ, ᱟᱢᱟᱜ ᱥᱮᱨᱮᱧ ᱢᱚᱦᱮ ᱵᱟᱦᱟ ᱡᱮᱸᱜᱮᱫ, ᱥᱩᱠ ᱞᱮᱫᱟᱢ, ᱥᱟᱶᱟᱭ ᱠᱮᱫᱟᱢ ᱟᱢᱟᱜ ᱫᱤᱥᱚᱢ ᱚᱠᱟ, ᱱᱚᱣᱟ ᱦᱟᱨᱠᱮᱛ, ᱱᱚᱣᱟ ᱥᱟᱥᱮᱛ ᱵᱟᱥᱠᱮ ᱛᱷᱟᱹᱨᱤ ᱫᱟᱠᱟ, ᱯᱩᱪᱩᱡ ᱠᱮᱫᱟᱢ ᱪᱩᱯᱩᱫ ᱟᱱᱟᱢ ᱮᱠᱮᱱ ᱵᱷᱩᱜᱟᱹᱜ ᱯᱩᱭᱥᱟᱹ, ᱵᱟᱹᱜᱤᱭᱟᱫᱟᱢ ᱴᱟᱺᱰᱤᱭᱮᱫᱟᱢ ᱟᱢᱟᱜ ᱱᱟᱜᱟᱨ ᱰᱩᱭᱥᱟᱹ᱾ ᱪᱮᱬᱮ ᱞᱮᱠᱟᱢ ᱩᱰᱟᱹᱜ ᱠᱟᱱ ᱩᱯᱤ ᱞᱮᱠᱟ ᱡᱤᱣᱤ, ᱠᱩᱦᱩ ᱞᱮᱠᱟᱢ ᱥᱮᱨᱮᱧ ᱵᱟᱲᱟᱭ ᱠᱩᱲᱟᱹᱣ ᱥᱩᱢᱩᱝ ᱰᱤᱦᱤ᱾ ᱟᱢᱟᱜ ᱚᱲᱟᱜ, ᱟᱢᱟᱜ ᱫᱩᱣᱟᱹᱨ, ᱟᱢ ᱫᱚ ᱚᱠᱟᱨᱮ? ᱞᱟᱹᱭ ᱢᱮᱥᱮ ᱦᱚᱯᱚᱱ ᱵᱷᱟᱹᱭ ᱪᱮᱬᱮ ᱛᱩᱠᱟᱹ ᱨᱮ᱾ ᱥᱮᱛᱟᱜ ᱵᱮᱲᱟ ᱨᱟᱦᱞᱟ ᱨᱤᱢᱤᱞ ᱤᱧᱟᱜ ᱠᱚᱲᱟᱢ ᱨᱮ ᱠᱩᱫᱟᱹᱜ, ᱡᱷᱤᱯᱤᱨ ᱡᱷᱤᱯᱤᱨ ᱞᱤᱸᱜᱤ ᱫᱟᱜ ᱨᱮ ᱤᱧᱟᱜ ᱫᱩᱞᱟᱹᱲ ᱥᱟᱹᱲᱤᱢ ᱩᱰᱟᱹᱜ᱾ ᱟᱸᱡᱚᱢ ᱠᱮᱫ ᱛᱟᱵᱚᱱᱟᱯᱮ ᱚᱱᱚᱬᱦᱮ, ᱞᱟᱹᱭ ᱠᱮᱫᱟᱭ ᱚᱢᱨᱤᱛ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾